ᱟᱨ ᱟᱹᱰᱤ ᱢᱩᱥᱠᱤᱞ ᱛᱟᱵᱚᱱ, ᱱᱟᱛᱮ ᱚᱲᱟᱜ ᱨᱮᱱᱟᱜ ᱠᱟᱹᱢᱤᱢ ᱧᱮᱞᱟ ᱪᱮ ᱱᱟᱛᱮ ᱵᱚᱞ ᱮᱱᱮᱡ ᱮᱢ ᱧᱮᱞᱟ, ᱟᱨ ᱵᱟᱵᱟ ᱦᱚᱸ ᱛᱟᱵᱚᱱ ᱱᱤᱛᱚᱜ ᱮᱠᱞᱟ ᱛᱮᱦᱚᱸ ᱵᱟᱭ ᱫᱟᱲᱮ ᱩᱛᱟᱹᱨᱚᱜ ᱠᱟᱱᱟ ᱪᱮ ᱚᱱᱟ᱾ ᱱᱚᱜᱼᱚᱭ ᱛᱟᱵᱚᱱ ᱦᱟᱸᱜ ᱜᱤᱯᱷᱴ ᱮ ᱟᱹᱜᱩ ᱛᱚᱨᱟ ᱟᱠᱟᱫ, ᱱᱚᱣᱟ ᱫᱚ ᱱᱟᱦᱟᱜ ᱚᱠᱚᱭ ᱥᱯᱮᱥᱟᱞ ᱫᱚ, ᱤᱧ ᱵᱟᱠᱷᱨᱟ ᱪᱮ ᱵᱟᱵᱟ ᱵᱟᱠᱷᱨᱟ? ᱱᱚᱛᱮ ᱨᱮ ᱫᱟᱠᱟᱢ ᱡᱚᱢᱮᱫ ᱫᱚ? ᱦᱮᱸ? ᱡᱚᱢᱤᱧ ᱫᱮᱠᱷᱟ ᱧᱚᱜᱼᱟ ᱯᱟᱪᱮ᱾ ᱦᱮᱸ, ᱢᱟᱥᱮ ᱪᱮᱫ ᱞᱮᱠᱟᱢ ᱡᱚᱢᱮᱜᱼᱟ? ᱵᱟᱵᱟ᱾ ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱦᱟᱸᱜ 28 ᱛᱟᱹᱨᱤᱠᱷ ᱠᱟᱱᱟ, ᱢᱮᱱᱫᱚ ᱦᱟᱸᱜ ᱵᱩᱫᱷᱵᱟᱨ ᱛᱟᱵᱚᱱ᱾ ᱟᱨ ᱡᱟᱦᱟᱸ ᱠᱟᱹᱢᱤ ᱠᱷᱟᱹᱛᱤᱨ ᱴᱟᱴᱟ ᱵᱟᱡᱟᱨ ᱠᱷᱚᱱᱟᱜ ᱚᱲᱟᱜ ᱤᱧ ᱦᱮᱡ ᱞᱮᱱᱟ, ᱚᱱᱟ ᱠᱟᱹᱢᱤ ᱠᱚᱫᱚ ᱯᱩᱨᱟᱹᱯᱩᱨᱤᱧ ᱪᱷᱤᱸᱰᱟᱹᱣ ᱩᱛᱟᱹᱨ ᱠᱟᱫᱟ ᱛᱟᱵᱚᱱ᱾ ᱟᱨ ᱛᱮᱦᱮᱧ ᱫᱚ ᱦᱟᱸᱜ ᱟᱨᱦᱚᱸ ᱴᱟᱴᱟ ᱵᱟᱡᱟᱨ ᱜᱮ ᱱᱟᱦᱟᱜ ᱤᱧ ᱨᱩᱣᱟᱹᱲᱟ᱾ ᱟᱨ ᱟᱹᱰᱤ ᱢᱩᱥᱠᱤᱞ ᱛᱟᱵᱚᱱ, ᱱᱟᱛᱮ ᱚᱲᱟᱜ ᱨᱮᱱᱟᱜ ᱠᱟᱹᱢᱤᱢ ᱧᱮᱞᱟ ᱪᱮ ᱱᱟᱛᱮ ᱵᱚᱞ ᱮᱱᱮᱡ ᱮᱢ ᱧᱮᱞᱟ, ᱟᱨ ᱵᱟᱵᱟ ᱦᱚᱸ ᱛᱟᱵᱚᱱ ᱱᱤᱛᱚᱜ ᱮᱠᱞᱟ ᱛᱮᱦᱚᱸ ᱵᱟᱭ ᱫᱟᱲᱮ ᱩᱛᱟᱹᱨᱚᱜ ᱠᱟᱱᱟ ᱪᱮ ᱚᱱᱟ ᱦᱤᱥᱟᱹᱵ ᱛᱮ ᱱᱟᱦᱟᱜ ᱴᱟᱴᱟ ᱵᱟᱡᱟᱨ ᱠᱷᱚᱱᱟᱜ ᱠᱟᱹᱢᱤ ᱠᱷᱟᱹᱛᱤᱨ ᱱᱟᱦᱟᱜ ᱥᱚᱦᱚᱨ ᱥᱮᱴᱮᱨ ᱩᱛᱟᱹᱨ ᱦᱩᱭ ᱞᱮᱱᱟ᱾ ᱟᱫᱚ ᱠᱟᱹᱢᱤ ᱠᱚᱢᱟ ᱱᱟᱦᱟᱜ ᱚᱱᱮ ᱚᱱᱠᱟ ᱪᱟᱵᱟᱭᱮᱱᱟ, ᱛᱮᱦᱮᱧ ᱢᱟ ᱱᱟᱦᱟᱜ ᱟᱨᱚ ᱨᱩᱣᱟᱹᱲ ᱦᱩᱭᱩᱜ ᱠᱟᱱᱟ᱾ ᱟᱫᱚ ᱢᱚᱱᱮ ᱢᱚᱱᱮ ᱛᱮ ᱢᱤᱫᱴᱟᱜ ᱠᱟᱛᱷᱟᱧ ᱩᱭᱦᱟᱹᱨᱮᱫ ᱛᱟᱵᱚᱱ, ᱱᱤᱛᱚᱜ ᱰᱟᱺᱜᱩᱣᱟᱹ ᱵᱮᱲᱟ ᱨᱮᱜᱮ ᱩᱱᱟᱹᱜ ᱠᱚᱥᱴᱚ, ᱟᱨ ᱵᱟᱯᱞᱟ ᱞᱮᱱᱠᱷᱟᱱ ᱟᱨᱚ ᱛᱤᱱᱟᱹᱜ ᱠᱚᱥᱴᱚ ᱮᱱᱛᱮᱱ ᱛᱟᱵᱚᱱ, ᱟᱹᱰᱤ ᱢᱩᱥᱠᱤᱞ ᱜᱮ᱾ ᱱᱟᱛᱮ ᱵᱚᱞ ᱮᱱᱮᱡ ᱮᱢ ᱧᱮᱞᱟ ᱪᱮ ᱱᱟᱛᱮ ᱚᱲᱟᱜ ᱨᱮᱱᱟᱜ ᱠᱟᱹᱢᱤ, ᱟᱹᱰᱤ ᱡᱟᱞᱟ᱾ ᱟᱨ ᱡᱟᱞᱟ ᱢᱟ ᱛᱟᱦᱮᱱ ᱜᱮᱭᱟ ᱛᱟᱵᱚᱱ ᱡᱤᱣᱤᱫ ᱡᱤᱵᱚᱱ ᱨᱮ, ᱟᱨ ᱪᱮᱫ ᱠᱟᱢ ᱡᱟᱞᱟ ᱢᱟ ᱥᱟᱢᱵᱲᱟᱣ ᱦᱩᱭᱩᱜ ᱜᱮᱭᱟ, ᱵᱟᱢ ᱥᱟᱢᱵᱲᱟᱣ ᱛᱮᱦᱚᱸ ᱵᱟᱭ ᱜᱟᱱᱚᱜᱼᱟ᱾ ᱟᱫᱚ ᱠᱟᱹᱢᱤ ᱠᱚᱫᱚ ᱱᱟᱦᱟᱜ ᱪᱟᱵᱟᱭᱮᱱᱟ ᱛᱟᱵᱚᱱ, ᱟᱨ ᱴᱟᱭᱤᱢ ᱥᱟᱰᱮᱭᱮᱱᱟ ᱱᱤᱛᱚᱜ 11᱾ ᱟᱫᱚ ᱫᱟᱠᱟ ᱵᱟᱹᱧ ᱡᱚᱢ ᱟᱠᱟᱫ ᱛᱟᱵᱚᱱ, ᱫᱟᱠᱟ ᱱᱟᱦᱟᱜ ᱵᱟᱹᱧ ᱡᱚᱢ ᱟᱠᱟᱫ, ᱫᱟᱠᱟ ᱠᱚ ᱡᱚᱢ ᱵᱟᱲᱟ ᱠᱟᱛᱮᱫ ᱛᱮᱦᱮᱧ ᱫᱚ ᱞᱚᱜᱚᱱ ᱫᱷᱟᱨᱟᱧ ᱩᱴᱷᱟᱹᱜᱼᱟ᱾ ᱟᱨ ᱱᱮᱛᱟᱨᱟᱜ ᱢᱳᱥᱚᱢ ᱯᱟᱜᱚ ᱛᱟᱵᱚᱱ ᱟᱹᱰᱤ ᱠᱷᱟᱨᱟᱯ ᱜᱮ, ᱢᱟᱱᱮ ᱨᱤᱢᱤᱞ ᱟᱠᱟᱫ ᱥᱮᱛᱟᱜ ᱠᱷᱚᱱᱟᱜ, ᱥᱮᱛᱟᱜ ᱢᱤᱫᱴᱟ ᱵᱟᱨᱭᱟ ᱫᱟᱜ ᱮ ᱧᱩᱨ ᱵᱟᱲᱟ ᱠᱮᱜᱼᱟ᱾ ᱟᱫᱚ ᱚᱱᱠᱟ ᱫᱚ ᱱᱟᱦᱟᱜ ᱫᱟᱜ ᱫᱚ ᱵᱟᱭ ᱧᱩᱨᱮᱜᱼᱟ ᱛᱟᱵᱚᱱ, ᱚᱱᱠᱟ ᱰᱷᱮᱨ ᱰᱷᱮᱨ ᱫᱚ, ᱚᱱᱠᱟ ᱠᱚᱢ ᱥᱚᱢ ᱜᱮ ᱡᱷᱤᱯᱤᱨ ᱡᱷᱤᱯᱤᱨ ᱧᱩᱨ ᱧᱚᱜᱮᱜᱼᱟᱭ, ᱛᱷᱤᱨᱮᱜᱼᱟᱭ, ᱧᱩᱨᱮᱜᱼᱟᱭ, ᱛᱷᱤᱨᱮᱜᱼᱟᱭ᱾ ᱟᱫᱚ ᱟᱬᱜᱟ ᱫᱷᱟᱨᱟ ᱨᱮᱜᱮ ᱱᱟᱦᱟᱜ ᱤᱧ ᱩᱴᱷᱟᱹᱜᱼᱟ᱾ ᱟᱨ ᱟᱭᱳ ᱫᱚ ᱵᱟᱲᱜᱮ ᱥᱮᱫ ᱯᱟᱞᱮᱫ ᱮ ᱥᱮᱱ ᱟᱠᱟᱱᱟ, ᱵᱟᱲᱜᱮ ᱥᱮᱫ ᱠᱷᱚᱱᱟᱜ ᱦᱚᱦᱚ ᱟᱹᱜᱩ ᱦᱩᱭᱩᱜᱼᱟ, ᱪᱮ ᱠᱷᱟᱹᱨᱟᱹᱭ ᱥᱮᱫ ᱨᱮ ᱢᱮᱱᱟᱭᱟ ᱮᱱᱛᱮᱫ᱾ ᱟᱨ ᱚᱲᱟᱜ ᱨᱮᱫᱚ ᱚᱠᱚᱭ ᱦᱚᱸ ᱵᱟᱹᱪᱩᱜ ᱠᱚᱣᱟ, ᱵᱟᱵᱟ ᱦᱚᱸ ᱛᱮᱦᱮᱧ ᱫᱚ ᱦᱟᱴ ᱮ ᱥᱮᱱ ᱟᱠᱟᱱᱟ ᱯᱟᱞᱮᱫ, ᱛᱮᱦᱮᱧ ᱢᱟ ᱱᱟᱦᱟᱜ ᱵᱩᱫᱷᱵᱟᱨ ᱦᱚᱸ ᱵᱩᱫᱷᱵᱟᱨ ᱠᱟᱱᱟ ᱛᱟᱵᱚᱱ᱾ ᱟᱨ ᱢᱳᱥᱚᱢ ᱯᱟᱜᱚ ᱫᱚ ᱱᱟᱦᱟᱜ ᱱᱚᱜᱼᱚᱭ ᱱᱚᱝᱠᱟ ᱛᱟᱵᱚᱱ, ᱥᱮᱨᱢᱟ ᱨᱮᱢ ᱠᱚᱭᱚᱜ ᱠᱷᱟᱱ ᱫᱚ ᱨᱤᱢᱤᱞ ᱫᱚ ᱢᱮᱱᱟᱜ ᱜᱮᱭᱟ᱾ ᱟᱨ ᱱᱚᱣᱟ ᱜᱟᱹᱰᱤ ᱛᱮᱜᱮ ᱱᱟᱦᱟᱜ ᱤᱧ ᱥᱚᱦᱚᱨ ᱥᱮᱴᱮᱨᱚᱜᱼᱟ, ᱢᱮᱱᱫᱚ ᱢᱟ ᱴᱟᱴᱟ ᱵᱟᱡᱟᱨ ᱢᱟ᱾ ᱟᱨ ᱱᱚᱣᱟ ᱵᱟᱨᱥᱤᱧ ᱫᱚ ᱛᱟᱵᱚᱱ ᱤᱧ ᱠᱷᱚᱱᱟᱜ ᱦᱩᱰᱤᱧᱤᱡ ᱵᱟᱦᱟ ᱫᱟᱨᱮ ᱠᱚ ᱨᱚᱦᱚᱭ ᱟᱠᱟᱫ ᱛᱮ ᱱᱚᱣᱟ ᱨᱟᱪᱟ ᱠᱚ ᱠᱤᱪᱷᱤ ᱵᱮᱥ ᱫᱷᱟᱨᱟ ᱧᱮᱞᱚᱜ ᱠᱟᱱᱟ᱾ ᱟᱨ ᱱᱚᱣᱟ ᱢᱟ ᱪᱮᱫ ᱵᱟᱦᱟ ᱫᱟᱨᱮ ᱠᱟᱱᱟ, ᱩᱱᱟᱹᱜ ᱫᱤᱱ ᱠᱷᱚᱱᱟᱜ ᱟᱞᱮᱭᱟᱜ ᱨᱟᱪᱟ ᱨᱮ ᱢᱮᱱᱟᱜ ᱨᱮᱦᱚᱸ ᱱᱤᱛᱚᱜ ᱫᱷᱟᱹᱵᱤᱡ ᱛᱮᱦᱚᱸ ᱵᱟᱹᱧ ᱵᱟᱲᱟᱭᱟ ᱛᱟᱵᱚᱱ ᱱᱚᱣᱟ ᱪᱮᱫ ᱵᱟᱦᱟ ᱫᱟᱨᱮ ᱠᱟᱱᱟ᱾ ᱟᱫᱚ ᱠᱚᱢᱮᱱᱴ ᱛᱮ ᱱᱟᱦᱟᱜ ᱞᱟᱹᱭ ᱯᱮ ᱱᱚᱣᱟ ᱪᱮᱫ ᱵᱟᱦᱟ ᱫᱟᱨᱮ ᱠᱟᱱᱟ᱾ ᱟᱨ ᱱᱚᱣᱟ ᱫᱚ ᱥᱟᱹᱨᱩ ᱠᱟᱱᱟ ᱪᱮ ᱪᱮᱫ ᱠᱟᱱᱟ ᱮᱱᱛᱮᱫ, ᱥᱟᱹᱨᱩ ᱥᱟᱠᱟᱢ ᱢᱟ ᱱᱚᱝᱠᱟᱱ ᱜᱮᱭᱟ᱾ ᱟᱫᱚ ᱱᱚᱣᱟ ᱫᱚ ᱢᱟ ᱟᱹᱰᱤ ᱵᱷᱮᱜᱟᱨ ᱠᱟᱵᱽᱨᱟ ᱠᱚᱴᱷᱟ ᱵᱟᱦᱟ ᱟᱹᱰᱤ ᱪᱮᱦᱨᱟ ᱢᱮᱱᱟᱜᱼᱟ᱾ ᱟᱫᱚ ᱪᱮᱫ ᱥᱟᱹᱨᱩ ᱠᱟᱱᱟ ᱤᱧ ᱦᱚᱸ ᱵᱟᱹᱧ ᱵᱟᱲᱟᱭ ᱜᱚᱫ ᱟᱠᱟᱫ ᱛᱟᱵᱚᱱᱟ, ᱟᱹᱰᱤ ᱢᱩᱥᱠᱤᱞ ᱜᱮᱢ ᱵᱩᱡᱷᱟᱹᱣᱟ᱾ ᱟᱨ ᱱᱚᱣᱟ ᱢᱟ ᱱᱟᱦᱟᱜ ᱜᱩᱞᱟᱹᱪᱤ ᱵᱟᱦᱟ ᱠᱟᱱᱟ᱾ ᱟᱫᱚ ᱤᱧ ᱟᱭᱳ ᱜᱮ ᱦᱚᱦᱚ ᱟᱹᱜᱩ ᱦᱩᱭᱩᱜᱼᱟ ᱵᱟᱲᱜᱮ ᱥᱮᱫ ᱨᱮ ᱪᱮ ᱠᱷᱟᱹᱨᱟᱹᱭ ᱥᱮᱫ ᱨᱮ ᱢᱮᱱᱟᱭᱟ, ᱮᱱᱛᱮ ᱨᱮ ᱪᱟᱥᱵᱟᱥ ᱧᱚᱜ ᱟᱠᱟᱫ ᱞᱮ ᱟᱲᱟᱜ ᱠᱚ ᱛᱟᱵᱚᱱ, ᱮᱱᱛᱮ ᱨᱮ ᱦᱚᱨᱦᱚ ᱵᱟᱲᱟ ᱧᱚᱜ ᱠᱟᱜᱼᱟᱭ᱾ ᱟᱨ ᱱᱮᱛᱟᱨ ᱢᱟ ᱟᱲᱟᱜ ᱜᱤᱰᱤ ᱫᱤᱱ ᱠᱟᱱᱟ, ᱮᱱᱛᱮ ᱰᱟᱹᱝᱨᱤ ᱠᱚᱠᱚ ᱟᱲᱟᱜ ᱜᱤᱰᱤᱭᱮᱫ ᱠᱚᱣᱟ, ᱵᱟᱠᱷᱟᱱ ᱟᱲᱟᱜ ᱠᱚ ᱡᱟᱦᱟᱸ ᱛᱤᱱᱟᱹᱜ ᱞᱮ ᱪᱟᱥ ᱟᱠᱟᱫ ᱡᱚᱛᱚ ᱠᱚ ᱡᱚᱢ ᱪᱟᱵᱟᱭᱟ᱾ ᱟᱨ ᱤᱧ ᱟᱭᱳ ᱫᱚ ᱫᱟᱠᱟᱭ ᱡᱚᱢᱮᱫ ᱛᱟᱵᱚᱱ᱾ ᱤᱧ ᱱᱮᱛᱮ ᱠᱷᱚᱱᱟᱜ ᱵᱷᱤᱰᱤᱭᱳᱧ ᱵᱮᱱᱟᱣᱮᱫ ᱢᱮᱱᱛᱮ ᱵᱟᱭ ᱴᱷᱤᱠᱟᱹᱜᱼᱟ, ᱴᱷᱤᱠ᱾ ᱤᱭᱳ, ᱱᱮᱛᱮ ᱨᱮ ᱫᱟᱠᱟᱢ ᱡᱚᱢᱮᱫ ᱫᱚ? ᱦᱮᱸ? ᱚ, ᱰᱟᱹᱝᱨᱤ ᱱᱮᱛᱮ ᱨᱮᱢ ᱟᱲᱟᱜ ᱟᱠᱟᱫ ᱠᱚᱣᱟ? ᱚ ᱦᱚᱸ, ᱱᱮᱜᱼᱮ ᱱᱚᱰᱮ ᱪᱟᱥ ᱟᱠᱟᱱ ᱫᱚ ᱯᱟᱪᱮ᱾ ᱟᱨ ᱰᱟᱹᱝᱨᱤ ᱠᱚ ᱵᱟ ᱱᱚᱜᱼᱚ ᱱᱚᱝᱠᱟ ᱟᱲᱟᱜ ᱜᱤᱰᱤ ᱟᱠᱟᱫ ᱠᱚᱣᱟ ᱠᱚ᱾ ᱱᱮᱛᱟᱨ ᱟᱲᱟᱜ ᱜᱤᱰᱤ ᱫᱤᱱ ᱢᱟ ᱱᱚᱝᱠᱟ ᱯᱟᱲ ᱠᱚ ᱵᱟᱠᱷᱟᱱ ᱡᱚᱛᱚ ᱠᱚ ᱩᱡᱟᱹᱲ ᱜᱚᱫ ᱠᱟᱜᱼᱟ ᱵᱟᱪᱤᱭᱚ᱾ ᱚ ᱦᱚᱸ᱾ ᱵᱟᱵᱟ ᱫᱚ ᱰᱟᱹᱝᱨᱤ ᱜᱩᱯᱤ ᱪᱟᱞᱟᱣ ᱮᱱᱟ᱾ ᱚ, ᱵᱟᱵᱟ ᱫᱚ ᱰᱟᱹᱝᱨᱤ ᱜᱩᱯᱤ, ᱤᱧ ᱢᱮᱱᱟ ᱯᱟᱞᱮᱫ ᱵᱚᱫᱲᱟ ᱦᱟᱴᱮ ᱥᱮᱱ ᱮᱱᱟ᱾ ᱩᱱᱤ ᱫᱚ ᱦᱮᱡ ᱮᱱᱟᱭ ᱵᱚᱫᱲᱟ ᱦᱟᱴ ᱠᱷᱚᱱ ᱫᱚ᱾ ᱚ, ᱵᱚᱫᱲᱟ ᱦᱟᱴ ᱠᱷᱚᱱᱟᱜ ᱦᱮᱡ ᱮᱱᱟ᱾ ᱦᱳᱭ᱾ ᱟᱨ ᱪᱮᱫ ᱥᱟᱞᱟᱜ ᱮᱢ ᱡᱚᱢᱮᱫ? ᱢᱩᱱᱜᱟᱹ ᱟᱲᱟᱜ? ᱦᱳᱭ᱾ ᱟᱨ ᱛᱮᱦᱮᱧ ᱫᱚ ᱱᱤᱱᱟᱹᱜ ᱜᱮ ᱩᱛᱩ ᱫᱚ? ᱟᱫᱚ ᱟᱹᱞᱩᱧ ᱵᱷᱟᱡᱟᱭ ᱢᱮᱱᱛᱮ, ᱟᱫᱚ ᱵᱷᱟᱡᱟ ᱜᱚᱫ ᱠᱟᱜᱼᱟ᱾ ᱵᱟᱝ ᱛᱟᱦᱮᱱᱟ᱾ ᱢᱩᱱᱜᱟᱹ ᱟᱲᱟᱜ ᱥᱟᱞᱟᱜ ᱜᱮ ᱡᱚᱢ ᱦᱩᱭᱩᱜᱼᱟ, ᱟᱹᱰᱤ ᱵᱷᱤᱴᱟᱢᱤᱱ ᱮᱢ ᱩᱛᱩ ᱟᱠᱟᱫ, ᱩᱱᱟᱹᱜ ᱥᱤᱵᱤᱞ, ᱟᱨ ᱪᱮᱫ ᱟᱹᱞᱩᱢ ᱵᱷᱟᱡᱟᱭᱟ? ᱱᱤᱛᱚᱜ ᱚᱠᱟ ᱟᱞᱚᱢ ᱵᱷᱟᱡᱟ ᱵᱟᱲᱟᱭᱟ᱾ ᱟᱫᱚᱧ ᱢᱮᱱᱟ ᱱᱟᱦᱟᱜ ᱫᱟᱠᱟ ᱟᱪᱪᱷᱟ, ᱢᱟ ᱟᱨᱟᱢ ᱥᱮ ᱡᱚᱢ ᱦᱩᱭ ᱞᱮᱢᱮ᱾ ᱟᱨ ᱡᱚᱢ ᱦᱩᱭ ᱠᱟᱛᱮ ᱱᱟᱦᱟᱜ ᱤᱧ ᱦᱚᱸ ᱫᱟᱠᱟ ᱞᱩ ᱜᱚᱫ ᱟᱹᱧ ᱢᱮ᱾ ᱟᱨ ᱱᱚᱣᱟ ᱠᱚᱫᱚ ᱛᱟᱵᱚᱱ ᱡᱚᱛᱚ ᱠᱩᱸᱫᱽᱨᱟᱹ ᱟᱲᱟᱜ ᱠᱟᱱᱟ᱾ ᱟᱨ ᱟᱲᱟᱜ ᱠᱚ ᱦᱟᱱᱛᱮ ᱨᱮ ᱪᱟᱥ ᱟᱠᱟᱱ ᱜᱮᱭᱟ, ᱟᱫᱚ ᱵᱷᱤᱛᱟᱹᱨ ᱥᱮᱫ ᱫᱚ ᱵᱟᱹᱧ ᱵᱚᱞᱚᱱ ᱠᱟᱱᱟ, ᱠᱚᱥᱲᱟ ᱟᱲᱟᱜ ᱠᱚ᱾ ᱟᱨ ᱱᱮᱛᱟᱨ ᱟᱲᱟᱜ ᱜᱤᱰᱤ ᱫᱤᱱ ᱠᱟᱱᱟ ᱛᱟᱵᱚᱱ, ᱱᱚᱣᱟ ᱦᱚᱸ ᱵᱟᱢ ᱦᱚᱨᱦᱚᱭ ᱛᱟᱵᱚ, ᱵᱟᱠᱷᱟᱱ ᱰᱟᱹᱝᱨᱤ ᱠᱚ ᱟᱲᱟᱜ ᱜᱤᱰᱤᱭᱮᱫ ᱠᱚ, ᱵᱟᱠᱷᱟᱱ ᱡᱚᱛᱚ ᱠᱚ ᱩᱡᱟᱹᱲ ᱜᱚᱫ ᱠᱟᱜᱼᱟ᱾ ᱚᱱᱟ ᱦᱤᱥᱟᱹᱵ ᱛᱮ ᱱᱟᱦᱟᱜ ᱟᱭᱳ ᱫᱚ ᱱᱟᱦᱟᱜ ᱱᱮᱛᱮ ᱵᱟᱲᱜᱮ ᱥᱮᱫ ᱨᱮ ᱫᱟᱠᱟᱭ ᱡᱚᱢᱮᱜᱼᱟ᱾ ᱮᱱᱟᱝ ᱨᱮᱜᱮ ᱞᱩ ᱫᱚ ᱞᱩᱣᱟᱹᱧ ᱠᱟᱱᱟ ᱛᱟᱦᱮᱸᱫ, ᱟᱫᱚᱧ ᱢᱮᱛᱟᱭ ᱠᱟᱱᱟ, "ᱦᱟᱯᱮ ᱛᱟᱭᱱᱚᱢ ᱫᱷᱟᱨᱟ ᱛᱮ ᱞᱩᱣᱟᱹᱧ ᱢᱮ, ᱟᱢ ᱢᱟᱲᱟᱝ ᱡᱚᱢ ᱞᱮᱢᱮ, ᱤᱱᱟᱹ ᱯᱚᱨᱮ ᱞᱩᱣᱟᱹᱧ ᱢᱮ᱾" ᱦᱳᱭ ᱛᱚ, ᱦᱳᱭ, ᱴᱷᱤᱠ ᱜᱮᱭᱟ, ᱢᱟ ᱡᱚᱢ ᱞᱮᱢᱮ ᱟᱨᱟᱢ ᱥᱮ᱾ ᱟᱨ ᱛᱟᱵᱚᱱ ᱤᱧ ᱟᱭᱳ ᱦᱚᱸ ᱵᱟᱹᱥᱭᱟᱹᱢ ᱢᱟᱹᱰᱤ ᱫᱟᱠᱟᱭ ᱞᱩ ᱩᱛᱟᱹᱨ ᱜᱚᱫ ᱟᱹᱫᱤᱧᱟ᱾ ᱟᱨ ᱱᱚᱣᱟ ᱢᱟ ᱱᱟᱦᱟᱜ ᱵᱟᱥᱠᱮ ᱢᱟᱹᱰᱤ ᱫᱟᱠᱟ ᱠᱟᱱᱟ ᱛᱟᱵᱚᱱ, ᱟᱨ ᱱᱚᱣᱟ ᱢᱟ ᱢᱩᱱᱜᱟᱹ ᱟᱲᱟᱜ ᱩᱛᱩ, ᱟᱨ ᱱᱚᱣᱟ ᱢᱟ ᱱᱟᱦᱟᱜ ᱯᱮᱸᱭᱟᱡᱽ ᱟᱨ ᱢᱟᱹᱨᱤᱪ ᱠᱟᱱᱟ ᱛᱟᱵᱚᱱ᱾ ᱟᱨ ᱛᱮᱦᱮᱧ ᱫᱚ ᱱᱟᱦᱟᱜ ᱱᱚᱣᱟ ᱵᱟᱥᱠᱮ ᱢᱟᱹᱰᱤ ᱫᱟᱠᱟ ᱡᱚᱢ ᱠᱟᱛᱮᱫ ᱱᱟᱦᱟᱜ ᱴᱟᱴᱟ ᱵᱟᱡᱟᱨ ᱤᱧ ᱨᱮᱞᱟᱣ ᱥᱮᱴᱮᱨᱚᱜᱼᱟ᱾ ᱟᱨ ᱤᱧ ᱟᱭᱳ ᱢᱟ ᱫᱟᱠᱟᱭ ᱡᱚᱢ ᱠᱮᱜᱼᱟ᱾ ᱟᱨ ᱱᱤᱛᱚᱜ ᱫᱚ ᱩᱞ ᱠᱟᱹᱴᱤᱡ ᱪᱟᱹᱠᱛᱤ ᱧᱚᱜ ᱤᱧ ᱠᱟᱱᱟ ᱵᱟᱪᱚ᱾ ᱚᱱᱟ ᱫᱚ ᱟᱵᱚᱣᱟᱜ ᱩᱞ ᱪᱮ ᱚᱠᱚᱭᱟᱜ ᱩᱞ ᱠᱟᱱᱟ? ᱵᱟᱝ ᱠᱟᱱᱟ ᱱᱚᱣᱟ ᱫᱚ ᱟᱵᱚᱣᱟᱜ ᱫᱚ᱾ ᱟᱵᱚᱣᱟᱜ ᱫᱚ ᱥᱮᱬᱟ ᱥᱮᱬᱟ ᱩᱞ ᱠᱟᱱᱟ᱾ ᱟᱨ ᱟᱞᱮᱭᱟᱜ ᱩᱞ ᱢᱟ ᱛᱟᱵᱚᱱ ᱱᱮᱥ ᱢᱟ ᱡᱚᱢ ᱦᱚᱸ ᱵᱟᱹᱧ ᱡᱚᱢ ᱱᱟᱹᱢᱟᱹᱭ ᱡᱚᱝ ᱠᱟᱱᱟ ᱵᱟᱪᱚ᱾ ᱦᱚᱭ ᱫᱟᱜ ᱛᱮ ᱡᱚᱛᱚ ᱩᱞᱮ ᱧᱩᱨ ᱪᱟᱵᱟ ᱠᱟᱜ ᱫᱚ, ᱟᱹᱰᱤ ᱫᱩᱠ ᱜᱮᱢ ᱵᱩᱡᱷᱟᱹᱣᱟ᱾ ᱟᱫᱚ ᱮᱴᱟᱜ ᱦᱚᱲᱟᱜ ᱩᱞ ᱠᱟᱱᱟ ᱛᱟᱵᱚᱱ, ᱟᱞᱮᱭᱟᱜ ᱫᱚ ᱦᱟᱸᱜ ᱵᱟᱝ ᱠᱟᱱᱟ᱾ ᱟᱨ ᱟᱞᱮᱭᱟᱜ ᱩᱞ ᱫᱚ ᱟᱹᱰᱤ ᱞᱟᱹᱴᱩ ᱞᱟᱹᱴᱩ ᱜᱮᱭᱟ, ᱟᱹᱰᱤ ᱪᱮᱦᱨᱟ ᱥᱤᱵᱤᱞᱟ ᱵᱟᱪᱚ᱾ ᱦᱳᱭ, ᱵᱟᱨ ᱰᱟᱹᱨ ᱨᱟᱹᱯᱩᱫ ᱮᱱ ᱫᱚ ᱡᱚᱛᱚ ᱩᱞ ᱧᱩᱨ ᱮᱱᱟ᱾ ᱟᱪᱪᱷᱟ, ᱪᱟᱹᱠᱛᱤ ᱧᱚᱜ ᱟᱹᱧ ᱠᱟᱱᱟᱢ ᱛᱚᱵᱮ, ᱫᱟ, ᱪᱟᱹᱠᱛᱤ ᱧᱚᱜ ᱟᱹᱧ ᱢᱮ᱾ A few moments later. ᱟᱨ ᱛᱟᱵᱚᱱ ᱴᱟᱭᱤᱢ ᱥᱟᱰᱮᱭᱮᱱᱟ 2ᱴᱟ 15, ᱟᱨ ᱢᱮᱱᱮᱫ ᱜᱤᱧ ᱛᱟᱦᱮᱸᱫ ᱮ ᱫᱟᱜᱟᱭ, ᱫᱟᱜᱟᱭ, ᱟᱨ ᱫᱟᱜ ᱮ ᱧᱩᱨ ᱩᱛᱟᱹᱨ ᱠᱮᱫ ᱜᱮᱭᱟ ᱛᱟᱵᱚᱱ᱾ ᱟᱨ ᱵᱟᱵᱟ ᱪᱮᱫ ᱠᱚᱪᱚᱝ ᱩᱢᱩᱞ ᱵᱟᱲᱟᱭᱮᱫ ᱦᱟᱱᱛᱮ ᱨᱮ ᱢᱮᱱᱟᱭᱟ᱾ ᱟᱨ ᱰᱟᱹᱝᱨᱤ ᱵᱟᱠᱷᱟᱨ ᱜᱚᱲᱟᱭ ᱯᱷᱤᱴᱤᱝ ᱮᱫᱼᱟ ᱵᱟᱵᱟ, ᱠᱟᱹᱢᱤ ᱨᱮᱜᱮ ᱢᱮᱱᱟᱭᱟ᱾ ᱟᱨ ᱚᱰᱚᱠᱚᱜ ᱟᱹᱧ ᱢᱮᱱᱛᱮ ᱜᱮ ᱛᱟᱵᱚᱱ, ᱟᱨ ᱜᱟᱹᱰᱤ ᱠᱚᱦᱚᱸᱧ ᱨᱟᱪᱟᱨᱤᱧ ᱫᱚᱦᱚ ᱴᱷᱤᱠ ᱞᱮᱜᱼᱟ᱾ ᱫᱟᱜ ᱱᱚᱜᱼᱚ ᱱᱚᱝᱠᱟ ᱟᱹᱰᱤ ᱠᱚᱰᱨᱟ ᱫᱟᱜ, ᱢᱟᱱᱮ ᱫᱟᱜ, ᱢᱟᱱᱮ ᱫᱤᱱ ᱫᱷᱟᱨᱟ ᱜᱮ ᱧᱩᱨᱮᱜᱼᱟ ᱛᱟᱵᱚᱱ, ᱱᱚᱛᱮ ᱦᱚᱸ ᱟᱨ ᱴᱟᱴᱟ ᱵᱟᱡᱟᱨ ᱥᱮᱫ ᱦᱚᱸ᱾ ᱟᱨ ᱦᱩᱰᱩᱨ ᱦᱚᱸᱭ ᱦᱩᱰᱩᱨ ᱩᱛᱟᱹᱨ ᱠᱮᱫ ᱜᱮᱭᱟ ᱛᱟᱵᱚᱱ᱾ ᱚᱰᱚᱠᱚᱜ ᱵᱮᱲᱟ ᱨᱮᱜᱮ ᱪᱟᱸᱫᱚ ᱵᱚᱸᱜᱟ ᱦᱚᱸ ᱡᱷᱤᱯᱤᱨ ᱡᱟᱹᱲᱤ ᱫᱟᱜ ᱮ ᱧᱩᱨ ᱠᱮᱜᱼᱟ᱾ ᱛᱤᱱᱨᱮ ᱫᱟᱜ ᱮ ᱛᱷᱤᱨᱮᱜᱼᱟ, ᱛᱤᱨᱤᱧ ᱚᱰᱚᱠᱚᱜ ᱠᱟᱱᱟ ᱛᱟᱵᱚᱱ, ᱥᱮ ᱪᱮᱫ ᱛᱮᱦᱮᱧ ᱦᱚᱸ ᱵᱟᱹᱧ ᱥᱮᱱ ᱫᱟᱲᱮᱭᱟᱜ ᱠᱟᱱᱟ, ᱤᱧ ᱢᱟ ᱴᱷᱟᱹᱣᱠᱟᱹ ᱜᱮᱨᱮᱱᱴᱤ ᱜᱮ ᱵᱟᱹᱧ ᱢᱮᱱ ᱫᱟᱲᱮᱭᱟᱜ ᱠᱟᱱᱟ᱾ ᱟᱨ ᱯᱟᱠᱟᱯᱟᱠᱤ 20 ᱢᱤᱱᱤᱴ ᱜᱟᱱ ᱫᱟᱜ ᱮ ᱧᱩᱨ ᱠᱮᱜᱼᱟ ᱛᱟᱵᱚᱱ᱾ ᱨᱟᱪᱟ ᱨᱮᱜᱮ ᱜᱟᱹᱰᱤ ᱛᱤᱸᱜᱩ ᱟᱠᱟᱫ, ᱥᱟᱯᱷᱟ ᱨᱮᱦᱚᱸ ᱥᱟᱯᱷᱟ ᱧᱚᱜᱚᱜ ᱠᱟᱱᱟ ᱛᱟᱵᱚᱱ᱾ ᱟᱫᱚ ᱛᱤᱱᱨᱮ ᱫᱟᱜ ᱮ ᱛᱷᱤᱨᱮᱜᱼᱟ ᱛᱟᱵᱚᱱ, ᱤᱧ ᱦᱚᱸ ᱦᱟᱱᱛᱮᱧ ᱞᱮᱴᱚᱜ ᱠᱟᱱᱟ, ᱟᱹᱭᱩᱵ ᱩᱛᱟᱹᱨᱚᱜ ᱟᱹᱧ ᱯᱟᱞᱮᱫ᱾ ᱟᱨ ᱤᱧ ᱟᱭᱳ ᱦᱚᱸ ᱪᱟᱹᱲᱤ ᱨᱮ ᱢᱮᱱᱟᱭᱟ, ᱫᱩᱲᱩᱵ ᱵᱟᱲᱟ ᱟᱠᱟᱱᱟᱭ᱾ ᱟᱨ ᱵᱟᱵᱟ ᱫᱚ ᱦᱟᱱᱮ ᱰᱟᱹᱝᱨᱤ ᱜᱚᱲᱟ ᱨᱮ ᱩᱢᱩᱞ ᱟᱠᱟᱱᱟᱭ᱾ ᱟᱨ ᱛᱟᱵᱚᱱ ᱴᱟᱭᱤᱢ ᱥᱟᱰᱮᱭᱮᱱᱟ 2:58, ᱢᱟᱱᱮ 3 ᱵᱟᱡᱮ ᱜᱮ ᱱᱟᱦᱟᱜ᱾ ᱟᱨ ᱫᱟᱜ ᱫᱚ ᱱᱟᱦᱟᱜ ᱯᱩᱨᱟᱹᱯᱩᱨᱤ ᱛᱷᱤᱨ ᱠᱮᱜᱼᱟ ᱛᱟᱵᱚᱱ᱾ ᱟᱨ ᱱᱤᱛᱚᱜ ᱫᱚ ᱯᱩᱨᱟᱹᱯᱩᱨᱤᱧ ᱚᱰᱚᱠ ᱩᱛᱟᱹᱨᱚᱜᱼᱟ ᱱᱟᱦᱟᱜ ᱤᱧᱟᱹᱜ ᱥᱟᱫᱚᱢ, ᱤᱧᱟᱹᱜ ᱜᱟᱹᱰᱤ ᱛᱮᱜᱮ ᱱᱟᱦᱟᱜ ᱛᱟᱵᱚᱱ᱾ ᱟᱨ ᱵᱟᱹᱧ ᱚᱰᱚᱠ ᱟᱠᱟᱱ ᱠᱷᱟᱱ ᱵᱟᱭ ᱪᱟᱱᱥ ᱟᱨᱦᱚᱸ ᱫᱟᱜ ᱦᱮᱡ ᱮᱢᱟᱱ ᱟᱠᱟᱱ ᱠᱷᱟᱱ ᱟᱹᱰᱤ ᱢᱩᱥᱠᱤᱞᱚᱜᱼᱟ, ᱛᱮᱦᱮᱧ ᱦᱚᱸ ᱵᱟᱹᱧ ᱥᱮᱱ ᱫᱟᱲᱮᱭᱟᱜᱼᱟ᱾ ᱟᱫᱚ ᱱᱤᱛᱚᱜ ᱫᱚᱧ ᱚᱰᱚᱠ ᱩᱛᱟᱹᱨᱚᱜᱼᱟ ᱛᱟᱵᱚᱱ, ᱡᱟᱹᱥᱛᱤ ᱴᱟᱭᱤᱢ ᱦᱚᱸ ᱵᱟᱝ ᱵᱤᱞᱚᱢ ᱠᱟᱛᱮᱫ᱾ ᱟᱨ ᱵᱟᱵᱟ ᱦᱚᱸ ᱪᱟᱹᱲᱤ ᱨᱮ ᱫᱩᱲᱩᱵ ᱟᱠᱟᱱᱟ, ᱱᱤᱛᱚᱜ ᱱᱟᱦᱟᱜ ᱧᱮᱞ ᱫᱟᱨᱟᱢ ᱜᱚᱫ ᱠᱟᱹᱧᱟᱹᱭ᱾ ᱧᱮᱞ ᱫᱟᱨᱟᱢ ᱫᱚ ᱵᱟᱝᱟ, ᱧᱮᱞ ᱵᱤᱫᱟᱹᱭ ᱜᱚᱫ ᱠᱟᱹᱧᱟᱹ ᱱᱟᱦᱟᱜ, ᱵᱟᱪᱚ ᱵᱟᱝ? ᱦᱳᱭ, ᱟᱫᱚ ᱴᱷᱤᱠ ᱜᱮᱭᱟ ᱟᱫᱚ᱾ ᱟᱨ ᱰᱟᱹᱝᱨᱤ ᱜᱩᱯᱤ ᱫᱤᱱ ᱵᱮᱲᱟ ᱫᱚ ᱱᱟᱦᱟᱜ ᱥᱮᱱ ᱞᱮᱱᱟ ᱵᱟᱵᱟ ᱫᱚ᱾ ᱟᱨ ᱪᱟᱹᱲᱤ ᱠᱚ ᱛᱟᱵᱚᱱ ᱫᱟᱜ ᱧᱩᱨ ᱡᱚᱠᱷᱚᱱ ᱯᱩᱨᱟᱹ ᱨᱤᱯᱮᱭᱟᱨᱤᱝ ᱨᱮ ᱛᱟᱦᱮᱸ ᱞᱮᱱᱟ ᱰᱟᱹᱝᱨᱤ ᱜᱚᱲᱟ ᱱᱟᱦᱟᱜ᱾ ᱦᱳᱭ, ᱚᱱᱟ ᱛᱤᱨᱯᱚᱞ ᱪᱟᱹᱲᱤ ᱠᱟᱱᱟ ᱪᱮ? ᱦᱳᱭ ᱛᱚ᱾ ᱟᱭᱳ ᱫᱚ ᱚᱠᱟ ᱥᱮᱫ ᱥᱮᱱ ᱜᱚᱫ ᱮᱱᱟ ᱟᱨᱦᱚᱸ? ᱠᱩᱞᱦᱤ ᱥᱮᱫ ᱪᱟᱞᱟᱣ ᱫᱟᱜ ᱞᱩᱭ ᱥᱮᱱ ᱜᱚᱫ ᱟᱠᱟᱱᱟ ᱯᱟᱞᱮᱫ᱾ ᱟᱭᱳ ᱦᱚᱸ ᱠᱟᱹᱴᱤᱡ ᱞᱟᱹᱭ ᱧᱚᱜ ᱦᱩᱭᱩᱜᱼᱟ ᱪᱮ ᱵᱤᱫᱟᱹᱭ ᱵᱮᱲᱟ ᱨᱮ, ᱵᱟᱠᱷᱟᱱ ᱟᱭᱳᱭ ᱢᱮᱱᱟ ᱤᱧ ᱫᱚ ᱵᱟᱭ ᱞᱟᱹᱭᱟᱫᱤᱧᱟ᱾ ᱚᱠᱟᱭᱮᱱᱟ ᱟᱭᱳ ᱫᱚ? ᱟᱨ ᱱᱚᱜᱼᱚ ᱱᱚᱝᱠᱟ ᱛᱟᱵᱚᱱ ᱛᱮᱦᱮᱧᱟᱜ ᱢᱚᱥᱚᱢ ᱯᱟᱠᱚ᱾ A few moments later. ᱟᱨ ᱛᱟᱵᱚᱱ ᱯᱩᱨᱟᱹᱯᱩᱨᱤᱧ ᱥᱮᱴᱮᱨ ᱩᱛᱟᱹᱨᱱᱟ, ᱢᱮᱱᱫᱚ ᱡᱷᱟᱲᱠᱷᱚᱸᱰ ᱫᱤᱥᱚᱢ᱾ ᱟᱨ ᱱᱚᱣᱟ ᱡᱟᱭᱜᱟ ᱨᱮᱱᱟᱜ ᱧᱩᱛᱩᱢ ᱫᱚ ᱦᱟᱸᱜ ᱦᱩᱭᱩᱜ ᱠᱟᱱᱟ ᱯᱚᱨᱢᱚᱱᱚᱜᱚᱨ᱾ ᱟᱨ ᱴᱟᱭᱤᱢ ᱫᱚ ᱛᱤᱱᱟᱹᱜ ᱥᱟᱰᱮᱱᱟ? ᱴᱟᱭᱤᱢ ᱫᱚ ᱦᱩᱭᱩᱜ ᱠᱟᱱᱟ 5:30 ᱜᱟᱱ᱾ ᱴᱟᱭᱤᱢ 5:41 ᱛᱟᱵᱚᱱ᱾ ᱴᱟᱭᱤᱢ ᱥᱟᱰᱮᱱᱟ ᱦᱟᱸᱜ 5:41᱾ ᱱᱚᱣᱟ ᱟᱭᱯᱷᱳᱱ ᱛᱤᱧ ᱵᱮᱱᱟᱣᱮᱫᱼᱟ ᱟᱨ ᱢᱟᱲᱟᱝ ᱟᱜ ᱯᱷᱳᱱ ᱦᱚᱸᱛᱤᱧ ᱢᱮᱱᱟᱜ ᱜᱮᱭᱟ ᱛᱟᱵᱚᱱ, ᱚᱱᱟᱧ ᱫᱚᱦᱚ ᱟᱠᱟᱫ ᱜᱮᱭᱟ ᱡᱚᱛᱚᱱ ᱛᱮᱜᱮ᱾ ᱟᱫᱚ ᱱᱤᱛᱚᱜ ᱱᱟᱦᱟᱜ ᱥᱩᱨᱚᱡᱽ ᱛᱮᱞᱮ, ᱥᱩᱨᱚᱡᱽ ᱢᱟᱨᱰᱤ᱾ ᱟᱹᱰᱤ ᱫᱤᱱ ᱯᱚᱨᱮ ᱧᱟᱯᱟᱢ ᱦᱩᱭᱩᱜ ᱠᱟᱱᱟ᱾ ᱟᱨ ᱢᱮᱱᱫᱚ ᱟᱞᱮ ᱜᱩᱥᱴᱤ, ᱢᱟᱨᱛᱤ ᱜᱩᱥᱴᱤ᱾ ᱢᱟᱨᱛᱤ ᱨᱮᱸᱜᱮᱡ ᱜᱩᱥᱴᱤ᱾ ᱟᱫᱚ ᱟᱹᱰᱤ ᱫᱤᱱ ᱯᱚᱨ ᱞᱮ ᱧᱟᱯᱟᱢ ᱠᱟᱱᱟ ᱥᱮ, ᱮᱱᱠᱷᱟᱱ ᱱᱚᱰᱮ ᱠᱟᱹᱴᱤᱡ ᱞᱤᱧ ᱡᱚᱢ ᱧᱚᱜᱟ, ᱵᱚᱨᱜᱚᱨ ᱠᱚ, ᱵᱚᱨᱜᱚᱨ ᱠᱚ ᱪᱮᱫ ᱠᱟᱱᱟ ᱞᱤᱧ ᱡᱚᱢ ᱧᱚᱜᱟ ᱠᱟᱹᱴᱤᱡ᱾ ᱧᱟᱯᱟᱢ ᱠᱟᱛᱮᱫ ᱢᱟ ᱤᱱᱟᱹ ᱢᱟ ᱢᱩᱸ ᱢᱤᱴᱷᱟ ᱢᱟ ᱫᱚᱨᱠᱟᱨ ᱜᱮ ᱥᱮ ᱵᱟᱝ? ᱦᱮᱸ, ᱫᱚᱨᱠᱟᱨ ᱜᱮ᱾ ᱫᱚᱨᱠᱟᱨ ᱜᱮ᱾ ᱟᱫᱚ ᱫᱟᱨᱟᱢ ᱫᱟᱜ ᱦᱮᱡ ᱟᱠᱟᱱᱟ, ᱟᱫᱚ ᱟᱹᱰᱤ ᱫᱤᱱ ᱯᱚᱨ ᱞᱮ ᱧᱟᱯᱟᱢ ᱠᱟᱱᱟ ᱟᱨ ᱠᱩᱥᱤ ᱵᱩᱡᱷᱟᱹᱣ ᱮᱱᱟ᱾ ᱥᱩᱨᱮᱥ ᱫᱟ ᱥᱟᱞᱟᱜ ᱦᱚᱸ ᱧᱟᱯᱟᱢ ᱦᱩᱭᱱᱟ᱾ ᱟᱨ ᱱᱚᱣᱟ ᱫᱷᱟᱣ ᱫᱚ ᱱᱟᱦᱟᱜ ᱡᱷᱟᱲᱠᱷᱚᱸᱰ ᱥᱯᱳᱨᱴᱤᱝ ᱠᱞᱟᱵᱽ ᱨᱮ ᱱᱟᱦᱟᱜ JSA league ᱫᱚ ᱱᱟᱦᱟᱜ ᱥᱟᱭᱤᱱ ᱟᱠᱟᱫ ᱛᱟᱵᱚᱱ᱾ ᱟᱨ ᱴᱟᱴᱟᱢ ᱯᱚᱥᱪᱤᱢ ᱫᱚ ᱱᱟᱦᱟᱜ ᱵᱟᱹᱜᱤᱭᱟᱫ ᱞᱮᱭᱟ ᱫᱟᱭᱟ ᱜᱮ᱾ ᱵᱟᱝ, ᱵᱟᱹᱜᱤ ᱫᱚ ᱟᱯᱮ ᱜᱮ᱾ ᱟᱯᱮ ᱞᱤᱥᱴ ᱨᱮᱯᱮ ᱠᱟᱴᱟᱣ ᱠᱟᱫᱟ, ᱯᱮᱱᱥᱤᱞ ᱛᱮᱯᱮ ᱚᱞ ᱞᱟᱜᱼᱟ ᱧᱩᱛᱩᱢ᱾ ᱵᱟᱝ᱾ ᱨᱚᱵᱚᱨ ᱛᱮ ᱢᱤᱴᱟᱹᱣ ᱠᱟᱫᱟ ᱠᱚ ᱯᱟᱞᱮ᱾ ᱵᱟᱝ, ᱢᱤᱴᱟᱹᱣ ᱵᱟᱭ ᱢᱤᱴᱟᱹᱣ ᱠᱟᱱᱟ᱾ ᱟᱵᱚᱣᱟᱜ ᱥᱟᱹᱜᱟᱹᱭ ᱡᱟᱭᱡᱩᱜᱽ ᱱᱚᱝᱠᱟ ᱡᱤᱭᱟᱹᱲ ᱜᱮ ᱛᱟᱦᱮᱸ ᱠᱚᱜ ᱢᱟ, ᱟᱵᱚ ᱫᱚ ᱴᱷᱤᱠ ᱜᱮ᱾ ᱦᱳᱭ, ᱦᱳᱭ᱾ ᱟᱫᱚ ᱴᱷᱤᱠ ᱜᱮᱭᱟ ᱛᱟᱵᱚᱱ, ᱱᱤᱛᱚᱜ ᱱᱟᱦᱟᱜ ᱵᱚᱨᱜᱚᱨ ᱠᱚ ᱱᱟᱦᱟᱜ ᱞᱤᱧ ᱡᱚᱢ ᱵᱟᱲᱟ ᱧᱚᱜᱟ᱾ ᱟᱨ ᱱᱚᱜᱼᱚ ᱱᱚᱝᱠᱟ ᱱᱟᱦᱟᱜ ᱱᱚᱣᱟ ᱫᱚ ᱡᱟᱭᱜᱟ ᱨᱮᱱᱟᱜ ᱧᱩᱛᱩᱢ ᱱᱟᱦᱟᱜ ᱯᱨᱚᱢᱳᱫ ᱱᱚᱜᱚᱨ ᱛᱟᱵᱚᱱ᱾ ᱤᱧᱟᱹᱜ ᱡᱚᱢ ᱛᱟᱵᱚᱱ ᱥᱮᱴᱮᱨᱮᱱᱟ᱾ ᱥᱮᱴᱮᱨ ᱫᱚ ᱵᱟᱝ, ᱚᱰᱟᱨ ᱞᱟᱜᱼᱟ ᱞᱮ, ᱟᱫᱚ ᱠᱚ ᱮᱢᱟᱜ ᱞᱮᱭᱟ ᱱᱟᱦᱟᱜ ᱫᱚᱠᱟᱱ ᱵᱟᱞᱟ᱾ ᱟᱨ ᱥᱩᱨᱚᱡᱽ ᱫᱟ ᱦᱟᱜ ᱫᱚ ᱪᱤᱠᱮᱱ ᱢᱳᱢᱳᱥ ᱮ ᱡᱚᱢᱮᱜᱼᱟ᱾ ᱦᱟᱱᱛᱮ ᱨᱮ ᱫᱟᱫᱟ ᱦᱚᱲ ᱦᱚᱸ ᱵᱚᱨᱜᱚᱨ ᱜᱮ ᱱᱟᱦᱟᱜ, ᱪᱮᱫ ᱠᱚ ᱢᱮᱱᱟ? ᱵᱚᱨᱜᱚᱨ ᱧᱩᱛᱩᱢ ᱦᱚᱸᱧ ᱦᱤᱲᱤᱧᱮᱜᱼᱟ, ᱪᱤᱠᱮᱱ ᱫᱚ ᱵᱟᱝᱟ᱾ ᱯᱟᱱᱤᱨ᱾ ᱯᱟᱱᱤᱨ ᱵᱚᱨᱜᱚᱨ ᱱᱟᱦᱟᱜ ᱤᱧ ᱟᱨ ᱱᱩᱭ ᱫᱟᱫᱟ ᱦᱚᱲ᱾ ᱟᱨ ᱱᱩᱭ ᱥᱩᱨᱚᱡᱽ ᱫᱟ ᱫᱚ ᱱᱟᱦᱟᱜ ᱪᱤᱠᱮᱱ᱾ ᱡᱚᱢᱤᱧ ᱫᱮᱠᱷᱟ ᱧᱚᱜᱼᱟ ᱯᱟᱪᱮ᱾ ᱦᱮᱸ, ᱢᱟᱥᱮ ᱪᱮᱫ ᱞᱮᱠᱟᱢ ᱡᱚᱢᱮᱜᱼᱟ? ᱵᱟᱵᱟ᱾ ᱠᱞᱤᱯᱤᱧ ᱞᱟᱜᱟᱣ ᱟᱠᱟᱫ, ᱚᱱᱟ ᱪᱷᱟᱲᱟ ᱵᱟᱨᱜᱟᱨ ᱵᱟᱹᱧ ᱡᱚᱢᱮᱜᱼᱟ᱾ ᱟᱹᱰᱤ ᱥᱤᱵᱤᱞ ᱜᱮᱢ ᱡᱚᱢ ᱠᱮᱫ ᱫᱟᱫᱟ, ᱵᱷᱤᱰᱤᱭᱳ ᱨᱮᱢᱟ ᱟᱹᱰᱤ ᱥᱤᱵᱤᱞ ᱜᱮᱢ ᱧᱮᱞᱚᱜ ᱠᱟᱱᱟ᱾ ᱟᱫᱚ ᱟᱨ ᱱᱤᱛᱚᱜ ᱫᱚ ᱯᱚᱨᱥᱩᱰᱤ ᱨᱮᱜᱮ ᱛᱟᱵᱚᱱ ᱥᱩᱨᱚᱡᱽ ᱛᱮᱞᱮ ᱱᱟᱦᱟᱜ᱾ ᱱᱤᱛᱚᱜ ᱫᱚ ᱤᱭᱟᱹ ᱞᱮ ᱧᱩ ᱧᱚᱜᱟ ᱵᱟᱪᱮ, ᱚᱱᱟ ᱵᱚᱨᱜᱚᱨ ᱠᱚ, ᱚᱱᱟ ᱪᱮᱫ ᱠᱚ ᱢᱳᱢᱳᱥ ᱠᱚ ᱡᱚᱢ ᱛᱮ ᱞᱟᱡ ᱠᱚ ᱛᱟᱵᱚᱱ ᱜᱚᱨᱚᱢᱚᱜᱼᱟ᱾ ᱮᱱᱠᱷᱟᱱ ᱱᱤᱛᱚᱜ ᱫᱚ ᱴᱷᱟᱱᱰᱟ ᱞᱮ ᱧᱩᱭᱟ ᱛᱟᱵᱚᱱ, ᱞᱚᱥᱤ ᱱᱟᱦᱟᱜ ᱞᱮ ᱧᱩ ᱧᱚᱜᱟ, ᱞᱟᱡ ᱠᱚ ᱡᱮᱢᱚᱱ ᱴᱷᱟᱱᱰᱟ ᱧᱚᱜᱚᱜ ᱢᱟ᱾ ᱦᱳᱭ, ᱦᱳᱭ᱾ ᱴᱷᱟᱱᱰᱟ ᱧᱩ ᱵᱚᱱ ᱡᱚᱢᱟ᱾ ᱟᱫᱚ ᱥᱩᱨᱚᱡᱽ ᱛᱟᱹᱞᱤᱧ ᱫᱚ ᱛᱮᱦᱮᱧ ᱫᱚ ᱯᱩᱨᱟᱹ ᱡᱚᱢ ᱟᱨ ᱡᱚᱢ ᱧᱩ ᱠᱚᱨᱮ ᱜᱮ ᱢᱮᱱᱟᱜ ᱞᱤᱧᱟ ᱱᱟᱦᱟᱜ᱾ ᱟᱨᱦᱚᱸ ᱵᱟᱹᱠᱤ ᱟᱠᱟᱱ ᱜᱮᱭᱟ ᱵᱟ ᱥᱩᱨᱚᱡᱽ ᱫᱟ? ᱟᱫᱚ ᱩᱱᱟᱹᱜ ᱫᱤᱱ ᱵᱟᱫ ᱧᱟᱯᱟᱢ ᱦᱩᱭᱩᱜ ᱠᱟᱱᱟ ᱪᱮ, ᱟᱫᱚ ᱚᱱᱟ ᱪᱤᱠᱟ ᱱᱟᱦᱟᱜ ᱱᱤᱛᱚᱜ ᱥᱟᱹᱣᱫᱟ ᱜᱮ ᱱᱚᱣᱟ ᱠᱚᱫᱚ ᱢᱟᱸᱜᱟᱭᱮᱜᱼᱟ᱾ ᱟᱫᱚ ᱛᱟᱵᱚᱱ ᱴᱩᱯᱤ ᱫᱚ ᱚᱱᱟ ᱪᱤᱠᱟᱹᱧ ᱦᱚᱨᱚᱜ ᱠᱟᱜ ᱠᱟᱱᱟ, ᱪᱮᱫᱟᱜ ᱥᱮ ᱤᱧᱟᱹᱜ ᱩᱵ ᱢᱟᱯᱮ ᱧᱮᱞ ᱟᱠᱟᱫ ᱜᱮᱭᱟ, ᱱᱚᱜᱼᱚ ᱱᱚᱝᱠᱟ ᱰᱟᱺᱜᱩᱣᱟᱹ ᱨᱮᱜᱮ ᱡᱷᱟᱲᱟ ᱪᱟᱵᱟᱜ ᱠᱟᱱᱟ᱾ ᱚᱱᱟ ᱠᱷᱟᱹᱛᱤᱨ ᱠᱚ ᱢᱮᱱᱟ ᱫᱟ, ᱞᱚᱜᱚᱱ ᱵᱟᱯᱞᱟᱜ ᱜᱮ ᱴᱷᱤᱠᱟ, ᱵᱟᱠᱷᱟᱱ ᱱᱚᱝᱠᱟ, ᱦᱳᱭ, ᱱᱚᱝᱠᱟ ᱪᱟᱰᱨᱟ ᱪᱟᱵᱟ ᱞᱟᱛᱮ ᱵᱟᱠᱚ ᱠᱩᱥᱤᱭᱟᱜᱼᱟ, ᱵᱩᱡᱷᱟᱹᱣ? ᱠᱩᱥᱤᱭᱟᱜᱼᱟ ᱠᱚ᱾ ᱚᱱᱟ ᱠᱷᱟᱹᱛᱤᱨ ᱨᱩᱯ ᱛᱟᱦᱮᱱ ᱥᱟᱞᱟᱜ ᱢᱤᱱᱟᱹᱧ ᱫᱚ ᱱᱟᱦᱟᱜ ᱠᱩᱥᱤᱭᱟᱹᱧ ᱜᱮᱭᱟ ᱠᱚ᱾ ᱵᱟᱝ, ᱟᱫᱚ ᱤᱧ ᱜᱮᱛᱚ ᱵᱟᱹᱧ ᱧᱟᱢ ᱫᱟᱲᱮᱭᱟᱠᱚ ᱠᱟᱱᱟ, ᱦᱟᱲᱟᱢ ᱪᱟᱵᱟᱜ ᱠᱟᱹᱱᱟᱹᱧ᱾ ᱧᱟᱢᱚᱜ ᱟᱠᱚ, ᱧᱟᱢᱚᱜ ᱟᱠᱚ᱾ ᱨᱩᱯ ᱛᱟᱦᱮᱱ ᱨᱮᱜᱮ ᱥᱚᱝᱥᱟᱨ ᱡᱚᱝ ᱢᱮ᱾ ᱵᱟᱝ ᱦᱩᱭᱩᱜ ᱠᱟᱱ ᱨᱮᱜᱮ ᱯᱟᱞᱮ ᱵᱟᱠᱚ ᱠᱩᱥᱤᱭᱟᱵᱚᱱ ᱠᱟᱱᱟ᱾ ᱩᱢᱮᱨ ᱫᱚ ᱦᱩᱭ ᱠᱟᱛᱮᱫ ᱚᱱᱟ ᱧᱩᱨ ᱪᱟᱵᱟᱜ ᱠᱟᱱᱟ ᱩᱵ ᱠᱚ, ᱟᱨᱦᱚᱸ ᱩᱢᱮᱨ ᱦᱚᱸ ᱵᱟᱝ᱾ ᱚᱱᱟ ᱥᱮᱨᱮᱧ ᱮᱢ ᱟᱸᱡᱚᱢ ᱟᱠᱟᱫ ᱪᱮ ᱵᱟᱝᱟ? ᱵᱟᱝ᱾ ᱨᱩᱯ ᱛᱟᱦᱮᱱ ᱨᱮᱜᱮ ᱥᱚᱝᱥᱟᱨ ᱡᱚᱝ ᱢᱮ, ᱛᱟᱭᱚᱢ ᱵᱤᱫᱟᱹᱞ ᱢᱟᱪᱷᱟ ᱥᱟᱨᱮᱡᱚᱜᱼᱟ᱾ ᱚᱠᱛᱚ ᱨᱮᱜᱮ ᱥᱚᱠᱛᱚ ᱟᱸᱡᱚᱢ ᱦᱩᱭᱩᱜᱼᱟ᱾ ᱟᱫᱚ ᱴᱷᱤᱠ ᱜᱮᱭᱟ, ᱢᱟ ᱡᱟᱹᱥᱛᱤ ᱫᱚ ᱵᱟᱞᱟᱝ ᱵᱷᱟᱥᱚᱬᱟ᱾ ᱟᱨ ᱱᱚᱣᱟ ᱫᱚ ᱪᱮᱫ ᱡᱟᱭᱜᱟ ᱠᱟᱱᱟ? ᱯᱚᱥᱩᱰᱤ? ᱯᱚᱥᱩᱰᱤ᱾ ᱯᱚᱥᱩᱰᱤ ᱜᱮᱛᱚ? ᱟᱪᱪᱷᱟ, ᱴᱷᱤᱠ ᱜᱮᱭᱟ᱾ ᱟᱨ ᱛᱟᱵᱚᱱ ᱯᱩᱨᱟᱹᱯᱩᱨᱤ ᱯᱷᱟᱭᱱᱟᱞᱤ ᱥᱮᱴᱮᱨ ᱩᱛᱟᱹᱨ ᱮᱱᱟᱹᱧ ᱜᱳᱵᱤᱱᱫᱯᱩᱨ᱾ ᱴᱟᱭᱤᱢ ᱥᱟᱰᱮᱭᱮᱱᱟ 7:30 ᱛᱟᱵᱚᱱ᱾ ᱟᱨ ᱡᱟᱦᱟᱸ ᱡᱚᱴᱟᱣ ᱠᱚᱲᱟ ᱥᱟᱞᱟᱜ ᱤᱧ ᱛᱟᱦᱮᱱ ᱛᱟᱦᱮᱸᱫ, ᱩᱱᱤ ᱫᱚ ᱚᱲᱟᱜ ᱮ ᱥᱮᱱ ᱟᱠᱟᱱᱟ ᱛᱟᱵᱚᱱ, ᱟᱨ ᱦᱤᱡᱩᱜᱼᱟ ᱱᱟᱦᱟᱜ ᱜᱟᱯᱟ᱾ ᱟᱨ ᱜᱟᱯᱟ ᱠᱷᱚᱱᱟᱜ ᱜᱮ ᱱᱟᱦᱟᱜ ᱯᱨᱮᱠᱴᱤᱥ ᱮᱴᱮᱱᱰ ᱦᱩᱭᱩᱜᱼᱟ ᱛᱟᱵᱚᱱ, ᱢᱮᱱᱫᱚ ᱱᱟᱦᱟᱜ ᱴᱟᱴᱟ ᱢᱳᱴᱚᱨᱥ ᱴᱮᱞᱠᱳ ᱯᱷᱩᱴᱵᱚᱞ ᱜᱨᱟᱣᱩᱱᱰ ᱨᱮ ᱛᱟᱵᱚᱱ᱾ ᱟᱨ ᱚᱱᱮ ᱚᱱᱠᱟ ᱠᱟᱹᱢᱤ ᱠᱷᱟᱹᱛᱤᱨ ᱚᱲᱟᱜ ᱢᱟ ᱥᱮᱱ ᱦᱩᱭ ᱞᱮᱱᱟ᱾ ᱟᱫᱚ ᱱᱤᱛᱚᱜ ᱱᱟᱦᱟᱜ ᱫᱟᱠᱟ ᱵᱟᱹᱧ ᱡᱚᱢ ᱟᱠᱟᱫ ᱛᱟᱵᱚᱱ, ᱫᱟᱠᱟ ᱱᱤᱛᱚᱜ ᱟᱨᱦᱚᱸ ᱡᱚᱢ ᱵᱟᱲᱟ ᱧᱚᱜ, ᱮᱱᱟᱝ ᱱᱟᱥᱛᱟ ᱡᱚᱢ ᱛᱮᱜᱮ ᱵᱤᱱ ᱫᱷᱟᱨᱟᱧ ᱵᱩᱡᱷᱟᱹᱣᱮᱫᱼᱟ, ᱫᱟᱠᱟ ᱫᱚ ᱡᱚᱢ ᱦᱩᱭᱩᱜ ᱜᱮᱭᱟ ᱛᱟᱵᱚᱱ, ᱵᱟᱠᱷᱟᱱ ᱜᱟᱯᱟ ᱱᱟᱦᱟᱜ ᱛᱤᱱᱟᱹᱜ ᱥᱚᱠᱛᱚ ᱠᱚ ᱫᱟᱹᱲ ᱦᱚᱪᱚ ᱞᱮ, ᱵᱟᱠᱷᱟᱱ ᱟᱹᱰᱤ ᱡᱳᱨᱤᱧ ᱢᱩᱥᱠᱤᱞᱚᱜᱼᱟ᱾ ᱮᱱᱠᱷᱟᱱ ᱱᱤᱛᱚᱜ ᱱᱟᱦᱟᱜ ᱠᱚᱢ ᱫᱷᱟᱨᱟ ᱫᱟᱠᱟ ᱠᱚ ᱡᱚᱢ ᱵᱟᱲᱟ ᱠᱟᱛᱮ ᱱᱟᱦᱟᱜ ᱡᱟᱹᱯᱤᱫ ᱦᱩᱭᱩᱜᱼᱟ᱾ ᱟᱫᱚ ᱚᱲᱟᱜ ᱤᱧ ᱥᱮᱱ ᱞᱮᱱᱟ ᱛᱟᱦᱮᱸᱫ ᱨᱚᱵᱤᱵᱟᱨ, ᱟᱨ ᱥᱳᱢᱵᱟᱨ ᱦᱤᱞᱳᱜ ᱢᱤᱫᱴᱟᱝ ᱯᱟᱹᱠᱩᱲ ᱫᱤᱥᱚᱢ ᱠᱷᱚᱱᱟᱜ ᱟᱹᱰᱤ ᱢᱟᱨᱟᱝ ᱯᱷᱮᱱ ᱯᱷᱚᱞᱳᱭᱤᱝ ᱮ ᱥᱮᱴᱮᱨ ᱞᱮᱱᱟ ᱛᱟᱵᱚᱱ ᱟᱞᱮ ᱚᱲᱟᱜ᱾ ᱟᱞᱮ ᱚᱲᱟᱜ ᱥᱮᱴᱮᱨ ᱠᱟᱛᱮ ᱤᱧ ᱦᱚᱸ ᱟᱹᱰᱤ ᱠᱩᱥᱤᱧ ᱵᱩᱡᱷᱟᱹᱣ ᱠᱮᱫᱟ, ᱩᱱᱟᱹᱜ ᱥᱟᱺᱜᱤᱧ ᱫᱤᱥᱚᱢ ᱠᱷᱚᱱᱟᱜ ᱦᱮᱡ ᱞᱮᱱᱟ᱾ ᱟᱫᱚ ᱱᱚᱣᱟ ᱵᱷᱤᱰᱤᱭᱳ ᱨᱮᱜᱮᱧ ᱠᱮᱯᱪᱟᱨ ᱧᱚᱜ ᱟᱠᱟᱫᱮᱭᱟ᱾ ᱟᱫᱚ ᱱᱚᱣᱟ ᱵᱷᱤᱰᱤᱭᱳ ᱛᱮᱜᱮ ᱛᱟᱵᱚᱱ ᱚᱱᱟ ᱠᱞᱤᱯ ᱤᱧ ᱩᱫᱩᱜ ᱥᱚᱫᱚᱨ ᱧᱚᱜᱟ᱾ ᱟᱫᱚ ᱟᱹᱵᱤᱱ ᱵᱤᱱ ᱦᱮᱡ ᱮᱱᱟ, ᱧᱟᱯᱟᱢ ᱮᱱᱟ ᱞᱟᱝ, ᱟᱨ ᱟᱢ ᱜᱮ ᱦᱮᱡ ᱠᱟᱛᱮ ᱪᱮᱫ ᱞᱮᱠᱟ ᱠᱩᱥᱤᱢ ᱵᱩᱡᱷᱟᱹᱣᱮᱫᱼᱟ ᱪᱮ ᱵᱟᱝ? ᱠᱩᱥᱤ, ᱟᱹᱰᱤ ᱠᱩᱥᱤ᱾ ᱧᱟᱯᱟᱢ ᱦᱮᱡ ᱮᱱᱟᱹᱧ, ᱚᱲᱟᱜ ᱨᱮᱜᱮ ᱧᱟᱢ ᱠᱮᱫ ᱢᱮ᱾ ᱦᱳᱭ ᱛᱚ᱾ ᱟᱫᱚ ᱢᱮᱫᱦᱟ ᱠᱚᱢᱟ ᱟᱹᱰᱤ ᱜᱚᱥᱚ ᱢᱚᱥᱚ ᱫᱷᱟᱨᱟ ᱜᱮ ᱧᱮᱞᱮᱫ ᱢᱮᱭᱟ ᱮᱱᱛᱮ᱾ ᱧᱟᱯᱟᱢ ᱠᱟᱛᱮ ᱦᱚᱸ ᱠᱩᱥᱤ ᱵᱟᱹᱪᱩᱜ ᱢᱮ ᱞᱮᱠᱟ ᱜᱤᱧ ᱵᱩᱡᱷᱟᱹᱣᱮᱫ ᱢᱮᱭᱟ᱾ ᱦᱮᱸ, ᱵᱟᱢ ᱞᱟᱸᱫᱟ ᱧᱚᱜᱮᱫ ᱛᱮ? ᱞᱟᱸᱫᱟ ᱧᱚᱜ ᱨᱮᱥᱮ ᱮᱠᱫᱚᱢ ᱠᱤᱪᱷᱤ ᱡᱤᱭᱟᱹᱲ ᱫᱷᱟᱨᱟ ᱧᱮᱞ ᱧᱚᱜ ᱢᱮᱭᱟ᱾ ᱡᱤᱭᱟᱹᱲ, ᱦᱮᱡ ᱦᱮᱡ ᱛᱮᱜᱮ ᱚᱱᱠᱟ᱾ ᱦᱮᱡ ᱦᱮᱡ ᱛᱮᱜᱮ ᱵᱟ? ᱢᱟᱱᱮ ᱛᱤᱥᱮᱢ ᱚᱰᱚᱠ ᱟᱠᱟᱱᱟ? ᱦᱚᱞᱟᱢ ᱚᱰᱚᱠ ᱟᱠᱟᱱᱟ? ᱦᱚᱞᱟ 6:15 ᱨᱮᱧ ᱫᱮᱡ ᱞᱮᱱᱟ᱾ ᱦᱚᱞᱟ 6:15 ᱨᱮᱢ ᱫᱮᱡ ᱮᱱᱟ, ᱛᱮᱦᱮᱧ ᱴᱟᱴᱟᱢ ᱥᱮᱴᱮᱨ ᱮᱱᱟ᱾ ᱮᱠᱪᱩᱭᱮᱞᱤ ᱴᱟᱴᱟ ᱨᱮᱜᱮ ᱦᱩᱱᱟᱹᱝ ᱧᱟᱯᱟᱢ ᱫᱚ ᱦᱩᱭ ᱠᱚᱜᱼᱟ, ᱮᱱᱠᱷᱟᱱ ᱤᱧ ᱢᱟ ᱛᱟᱵᱚᱱ ᱦᱚᱞᱟ ᱚᱲᱟᱜ ᱤᱧ ᱦᱮᱡ ᱮᱱ ᱠᱷᱟᱱ ᱢᱮᱱᱮᱫ ᱦᱟᱯᱮ ᱚᱲᱟᱜ ᱤᱧ ᱥᱮᱱᱚᱜᱼᱟ, ᱩᱱᱟᱹᱜ ᱥᱟᱺᱜᱤᱧ ᱠᱷᱚᱱ ᱤᱧ ᱦᱮᱡ ᱟᱠᱟᱱᱟ, ᱵᱟᱝ ᱧᱟᱯᱟᱢ ᱠᱟᱛᱮ ᱪᱤᱠᱟᱹᱧ ᱨᱩᱣᱟᱹᱲᱟ ᱢᱮᱱᱮᱫ ᱯᱟᱪᱮ᱾ ᱮᱱᱠᱷᱟᱱ ᱚᱱᱟ ᱦᱤᱥᱟᱹᱵ ᱛᱮ ᱱᱟᱦᱟᱜ ᱛᱮᱦᱮᱧ ᱚᱲᱟᱜ ᱮ ᱥᱮᱴᱮᱨ ᱮᱱᱟ ᱛᱟᱵᱚᱱ᱾ ᱦᱳᱭ᱾ ᱟᱫᱚ ᱛᱮᱦᱮᱧ ᱫᱚ ᱱᱟᱦᱟᱜ ᱮ ᱛᱟᱦᱮᱱᱟ ᱟᱨ ᱜᱟᱯᱟ ᱥᱮᱛᱟᱜ ᱱᱟᱦᱟᱜ ᱮ ᱥᱮᱱᱚᱜᱼᱟ ᱯᱟᱪᱮ? ᱵᱟᱝᱟ, ᱵᱟᱝᱟ, ᱤᱧ ᱦᱚᱸ ᱟᱹᱰᱤ ᱠᱟᱹᱢᱤ ᱵᱟᱹᱜᱤ ᱠᱟᱛᱮ ᱜᱤᱧ ᱦᱮᱡ ᱟᱠᱟᱱᱟ᱾ ᱦᱳᱭ, ᱠᱟᱹᱢᱤ ᱢᱟ ᱛᱟᱦᱮᱱ ᱠᱟᱱ ᱜᱮᱭᱟ, ᱦᱚᱲ ᱡᱤᱵᱚᱱ ᱨᱮᱢᱟ ᱠᱟᱹᱢᱤ ᱢᱟ ᱛᱟᱦᱮᱱ ᱜᱮᱭᱟ᱾ ᱟᱫᱚ ᱩᱱᱟᱹᱜ ᱥᱟᱺᱜᱤᱧ ᱠᱷᱚᱱᱟᱜ ᱮᱢ ᱦᱮᱡ ᱟᱠᱟᱱᱟ ᱟᱨ ᱦᱮᱡ ᱠᱟᱛᱮ ᱟᱨᱦᱚᱸ ᱞᱚᱜᱚᱱ ᱜᱮᱢ ᱨᱩᱣᱟᱹᱲᱟ, ᱮᱱᱛᱮᱱ ᱚᱱᱠᱟ ᱦᱚᱸ ᱵᱮᱥ ᱵᱟᱭ ᱵᱩᱡᱷᱟᱹᱜᱼᱟ᱾ ᱵᱮᱥ ᱢᱟ ᱵᱟᱭ ᱵᱩᱡᱷᱟᱹᱜ, ᱧᱟᱯᱟᱢ ᱜᱮ ᱢᱤᱫᱴᱮᱡ ᱠᱩᱥᱤ ᱨᱟᱹᱥᱠᱟᱹ ᱨᱮᱱᱟᱜ ᱦᱳᱭ, ᱛᱟᱦᱮᱸ ᱠᱟᱱᱟ᱾ ᱧᱟᱯᱟᱢ, ᱦᱳᱭ, ᱦᱳᱭ, ᱚᱱᱟ ᱢᱟ ᱠᱟᱛᱷᱟ ᱠᱟᱱ ᱜᱮᱭᱟ᱾ ᱟᱫᱚ ᱟᱹᱰᱤ ᱫᱤᱱ ᱠᱷᱚᱱᱟᱜ ᱯᱟᱞᱮᱫ ᱟᱥᱟ ᱛᱟᱦᱮᱸ ᱞᱮᱱᱟ ᱧᱟᱯᱟᱢ ᱨᱮᱱᱟᱜ, ᱟᱫᱚ ᱧᱟᱯᱟᱢ ᱮᱱᱟ ᱞᱟᱝ᱾ ᱦᱳᱭ᱾ ᱟᱨ ᱞᱟᱹᱭ ᱢᱮ, ᱟᱯᱮ ᱫᱤᱥᱚᱢ ᱥᱮᱫᱟᱜ ᱠᱷᱚᱵᱚᱨ ᱠᱚ ᱪᱮᱫ ᱞᱮᱠᱟ? ᱯᱨᱳᱜᱨᱟᱢ ᱠᱚ, ᱵᱚᱞ ᱮᱱᱮᱡ ᱠᱚ ᱪᱮᱫ ᱞᱮᱠᱟ ᱱᱚᱣᱟ ᱵᱚᱨᱥᱤᱧ ᱦᱩᱭᱩᱜ ᱠᱟᱱᱟ ᱪᱮ ᱵᱟᱝ? ᱵᱚᱞ ᱜᱟᱛᱮ ᱤᱱᱠᱟ ᱢᱟ ᱦᱩᱭᱩᱜ ᱠᱟᱱ ᱜᱮ, ᱢᱮᱱᱠᱷᱟᱱ ᱫᱟᱜ ᱫᱟ ᱟᱹᱰᱤ ᱡᱳᱨ ᱜᱮ᱾ ᱫᱟᱜ ᱠᱷᱟᱹᱛᱤᱨ ᱛᱮ ᱢᱤᱫᱴᱷᱮᱱ ᱟᱞᱮ ᱥᱮᱱᱟᱜ ᱜᱟᱛᱮ, ᱞᱟᱹᱴᱩ ᱜᱟᱛᱮ ᱠᱚ ᱠᱮᱱᱥᱮᱞ ᱮᱱᱟ᱾ ᱠᱮᱱᱥᱮᱞ ᱮᱱᱟ᱾ ᱟᱪᱪᱷᱟ, ᱟᱪᱪᱷᱟ᱾ ᱦᱳᱭ᱾ ᱠᱟᱡᱟᱠ ᱛᱮ ᱞᱚᱥᱚᱫ᱾ ᱟᱪᱪᱷᱟ᱾ ᱟᱨ ᱧᱩᱛᱩᱢ ᱫᱚ ᱱᱟᱦᱟᱜ, ᱟᱹᱵᱤᱱᱟᱜ ᱪᱮᱫ ᱱᱟᱦᱟᱜ ᱧᱩᱛᱩᱢ? ᱱᱤᱥᱯᱤᱴᱟᱨ ᱢᱩᱨᱢᱩ᱾ ᱱᱤᱥᱯᱤᱴᱟ? ᱢᱩᱨᱢᱩ᱾ ᱢᱩᱨᱢᱩ᱾ ᱟᱨ ᱯᱟᱹᱠᱩᱲ ᱡᱮᱞᱟ, ᱢᱮᱱ ᱫᱚ ᱱᱟᱦᱟᱜ ᱟᱹᱛᱩ ᱫᱚ? ᱯᱟᱛᱷᱨᱟ ᱰᱟᱝᱜᱟᱞ᱾ ᱯᱟᱛᱷᱨᱟ ᱰᱟᱝᱜᱟᱞ᱾ ᱟᱪᱪᱷᱟ, ᱟᱪᱪᱷᱟ᱾ ᱵᱟᱵᱚᱱ ᱯᱟᱛᱲᱟ ᱢᱮᱱᱛᱮ ᱠᱚ ᱴᱷᱤᱠᱟᱹᱣ ᱠᱟᱜᱼᱟ᱾ ᱟᱪᱪᱷᱟ, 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 ᱴᱷᱤᱠ ᱜᱮᱭᱟ, ᱦᱮᱡ ᱮᱱᱟᱢ ᱱᱟᱯᱟᱭ ᱜᱮ, ᱨᱟᱹᱥᱠᱟᱹ ᱵᱩᱡᱷᱟᱹᱣ ᱮᱱᱟ᱾ ᱟᱨ ᱢᱟᱱᱮ ᱩᱱᱟᱹᱜ ᱥᱟᱺᱜᱤᱧ ᱫᱤᱥᱚᱢ ᱠᱷᱚᱱᱟᱜ ᱛᱟᱵᱚᱱ ᱦᱮᱡ ᱮᱱᱟ, ᱟᱨ ᱯᱟᱠᱟᱯᱟᱠᱤ ᱦᱚᱞᱟ ᱱᱟᱦᱟᱜ ᱚᱰᱚᱠ ᱞᱮᱱᱟ, ᱛᱮᱦᱮᱧ ᱱᱟᱦᱟᱜ ᱥᱮᱴᱮᱨ ᱟᱠᱟᱱᱟ᱾ ᱟᱨ ᱚᱱᱮ ᱚᱱᱠᱟ ᱧᱟᱯᱟᱢ ᱦᱩᱭᱮᱱ ᱜᱮᱭᱟ, ᱦᱮᱡ ᱞᱮᱱᱟᱭ, ᱟᱡᱟᱜ ᱟᱥᱟ ᱵᱷᱚᱨᱥᱟ ᱦᱚᱸ ᱯᱩᱨᱩᱱ ᱮᱱᱟ᱾ ᱟᱨ ᱪᱮᱫ ᱤᱧ ᱢᱮᱱᱟ, ᱠᱩᱥᱤ ᱵᱩᱡᱷᱟᱹᱜ ᱠᱟᱱᱟ᱾ ᱟᱨ ᱱᱚᱝᱠᱟ ᱜᱮ ᱜᱚᱨᱚᱡᱽ ᱫᱩᱞᱟᱹᱲ ᱛᱟᱦᱮᱱ ᱢᱟ ᱡᱟᱭᱡᱩᱜᱽ᱾ ᱟᱨ ᱦᱮᱡ ᱮᱱᱟᱭ, ᱟᱫᱚ ᱱᱤᱛᱚᱜ ᱢᱟᱹᱱ ᱵᱮᱵᱷᱟᱨ ᱜᱮ ᱮᱢ ᱪᱟᱞ ᱦᱩᱭᱩᱜᱼᱟ᱾ ᱟᱫᱚ ᱴᱷᱤᱠ ᱜᱮᱭᱟ, ᱵᱷᱤᱰᱤᱭᱳ ᱫᱚ ᱱᱚᱰᱮ ᱜᱤᱧ ᱛᱚᱸᱜᱮᱧ ᱦᱟᱱᱛᱟᱲ ᱠᱟᱜ ᱠᱟᱱᱟ ᱛᱟᱵᱚᱱ᱾ ᱟᱨ ᱱᱚᱜᱼᱚᱭ ᱛᱟᱵᱚᱱ ᱦᱟᱸᱜ ᱜᱤᱯᱷᱴ ᱮ ᱟᱹᱜᱩ ᱛᱚᱨᱟ ᱟᱠᱟᱫ, ᱱᱚᱣᱟ ᱫᱚ ᱱᱟᱦᱟᱜ ᱚᱠᱚᱭ ᱥᱯᱮᱥᱟᱞ ᱫᱚ? ᱤᱧ ᱵᱟᱠᱷᱨᱟ ᱪᱮ ᱵᱟᱵᱟ ᱵᱟᱠᱷᱨᱟ? ᱟᱢ ᱵᱟᱠᱷᱨᱟ ᱜᱮ᱾ ᱤᱧ ᱵᱟᱠᱷᱨᱟ ᱜᱮ᱾ ᱟᱪᱪᱷᱟ, ᱴᱷᱤᱠ ᱜᱮᱭᱟ᱾ ᱟᱨ ᱱᱚᱣᱟ ᱫᱚ ᱦᱟᱸᱜ ᱯᱮᱱᱴ ᱠᱟᱱᱟ᱾ ᱟᱪᱪᱷᱟ᱾ ᱟᱫᱚ ᱱᱚᱜᱼᱚᱭ ᱱᱚᱝᱠᱟ ᱛᱟᱵᱚᱱ ᱦᱟᱸᱜ ᱯᱟᱹᱠᱩᱲ ᱡᱮᱞᱟ ᱨᱤᱱᱤᱡ ᱢᱮᱱᱫᱚ ᱟᱹᱰᱤ ᱢᱟᱨᱟᱝ ᱯᱷᱮᱱ ᱯᱷᱚᱞᱳᱭᱤᱝ, ᱟᱨ ᱱᱚᱜᱼᱚᱭ ᱱᱚᱝᱠᱟ ᱱᱟᱦᱟᱜ ᱚᱲᱟᱜ ᱫᱷᱟᱹᱵᱤᱡ ᱮ ᱥᱮᱴᱮᱨ ᱮᱱᱟ ᱫᱟᱫᱟ ᱦᱚᱲ᱾ ᱟᱨ ᱱᱚᱣᱟ ᱫᱚ ᱱᱟᱦᱟᱜ ᱡᱤᱵᱚᱱ ᱨᱮ ᱢᱟᱱᱮ ᱩᱭᱦᱟᱹᱨ ᱛᱟᱦᱮᱸᱭᱮᱱᱟ ᱡᱚᱛᱚ ᱫᱤᱱ ᱞᱟᱹᱜᱤᱫ᱾ ᱟᱨ ᱠᱩᱥᱤᱧ ᱵᱩᱡᱷᱟᱹᱣ ᱠᱮᱜᱼᱟ, ᱱᱚᱝᱠᱟ ᱜᱮ ᱟᱯᱮᱭᱟᱜ ᱜᱚᱨᱚᱡᱽ ᱫᱩᱞᱟᱹᱲ ᱡᱟᱭᱡᱩᱜᱽ ᱱᱚᱝᱠᱟ ᱜᱮ ᱛᱟᱦᱮᱱ ᱢᱟ ᱤᱧ ᱪᱮᱛᱟᱱ ᱨᱮ᱾ ᱟᱨ ᱤᱧ ᱦᱚᱸ ᱟᱯᱮ ᱞᱟᱹᱜᱤᱫ ᱛᱮ ᱜᱚᱨᱚᱡᱽ ᱫᱩᱞᱟᱹᱲ ᱢᱟ ᱯᱩᱨᱟᱹ ᱤᱧ ᱯᱟᱦᱴᱟ ᱥᱮᱫ ᱠᱷᱚᱱᱟᱜ ᱢᱟ ᱯᱩᱨᱟᱹ ᱵᱷᱚᱨᱯᱩᱨ ᱜᱮ ᱢᱮᱱᱟᱜᱼᱟ᱾ ᱟᱫᱚ ᱦᱮᱡ ᱮᱱᱟᱢ, ᱟᱨ ᱛᱮᱦᱮᱧ ᱫᱚ ᱱᱟᱦᱟᱜ ᱵᱟᱥᱟᱜ ᱫᱚ ᱱᱟᱦᱟᱜ ᱵᱟᱭ ᱢᱮᱱᱮᱜᱼᱟ ᱛᱟᱵᱚᱱ, ᱨᱩᱣᱟᱹᱲ ᱜᱤᱭᱟᱹᱧ᱾ ᱟᱫᱚ ᱢᱮᱛᱟᱭ ᱠᱟᱹᱱᱟᱹᱧ, ᱛᱮᱦᱮᱧ ᱫᱚ ᱥᱤᱢ ᱠᱚ ᱜᱚᱡ ᱦᱩᱭᱩᱜᱼᱟ ᱟᱨ ᱡᱚᱢ ᱵᱟᱲᱟ ᱠᱟᱛᱮᱫ ᱜᱮ ᱱᱟᱦᱟᱜ ᱨᱩᱣᱟᱹᱲ ᱢᱮ᱾ ᱟᱫᱚ ᱛᱮᱦᱮᱧ ᱜᱮ ᱨᱩᱣᱟᱹᱲᱟ, ᱪᱮᱫᱟᱜ ᱥᱮ ᱱᱩᱭ ᱦᱚᱸ ᱟᱹᱰᱤ ᱠᱟᱹᱢᱤ ᱵᱤᱡᱤ ᱦᱚᱲ ᱠᱟᱱᱟᱭ᱾ ᱟᱫᱚ ᱢᱮᱱᱮᱫᱼᱟᱭ, ᱟᱢ ᱠᱷᱟᱹᱛᱤᱨ ᱜᱤᱧ ᱦᱮᱡ ᱞᱮᱱᱟ, ᱟᱫᱚ ᱨᱩᱣᱟᱹᱲ ᱜᱤᱭᱟᱹᱧ᱾ ᱟᱫᱚ ᱢᱮᱛᱟᱭ ᱠᱟᱹᱱᱟᱹᱧ, ᱟᱨ ᱢᱤᱫ ᱫᱷᱟᱣ ᱱᱟᱦᱟᱜ ᱦᱤᱡᱩᱜ ᱯᱮ, ᱟᱞᱮᱭᱟᱜ ᱞᱤᱜᱽ ᱠᱚ ᱪᱟᱵᱟ ᱵᱟᱲᱟ ᱠᱟᱛᱮᱫ᱾ ᱩᱱ ᱡᱚᱠᱷᱚᱱ ᱯᱮ ᱦᱤᱡᱩᱜ ᱜᱮᱭᱟ ᱪᱮ? ᱦᱳᱭ᱾ ᱦᱳᱭ, ᱞᱤᱜᱽ ᱠᱚ ᱪᱟᱵᱟ ᱵᱟᱲᱟ ᱠᱟᱛᱮᱫ ᱢᱮᱛᱟᱭ ᱠᱟᱹᱱᱟᱹᱧ, ᱯᱷᱮᱢᱤᱞᱤ ᱦᱤᱡᱩᱜ ᱯᱮ, ᱢᱤᱫ ᱫᱤᱱᱟᱜ ᱫᱤᱱ ᱛᱟᱦᱮᱱ ᱯᱮ, ᱡᱚᱢ ᱧᱩ ᱵᱟᱲᱟ ᱠᱟᱛᱮᱫ, ᱯᱤᱴᱷᱟᱹ ᱠᱚ, ᱡᱤᱞ ᱠᱚ, ᱞᱮᱴᱚ ᱠᱚ ᱡᱚᱢ ᱵᱟᱲᱟ ᱠᱟᱛᱮᱫ ᱫᱚᱥᱟᱨ ᱦᱤᱞᱳᱜ ᱫᱚ ᱨᱩᱣᱟᱹᱲ ᱯᱮ᱾ ᱛᱚ ᱞᱤᱜᱽ ᱪᱟᱵᱟ ᱵᱟᱲᱟ ᱠᱟᱛᱮᱫ ᱦᱟᱸᱜ ᱱᱤᱦᱟᱹᱛ ᱜᱮ ᱦᱤᱡᱩᱜ ᱯᱮ, ᱦᱳᱭ ᱪᱮ? ᱟᱨ ᱯᱷᱳᱱ ᱱᱚᱢᱵᱚᱨ ᱠᱚ ᱱᱟᱦᱟᱜ ᱛᱟᱦᱮᱱᱟ, ᱱᱤᱛᱚᱜ ᱢᱟᱹᱡᱷᱨᱟᱹ ᱢᱟᱹᱡᱷᱨᱟᱹ ᱵᱚ ᱠᱟᱛᱷᱟᱜᱼᱟ᱾ ᱦᱳᱭ, ᱟᱫᱚ ᱢᱟ ᱟᱢᱟᱜ ᱢᱩᱪᱟᱹᱫ ᱵᱮᱲᱟ ᱨᱮ ᱢᱤᱫ ᱵᱟᱨ ᱯᱚᱫ ᱠᱟᱛᱷᱟ ᱞᱟᱹᱭ ᱧᱚᱜ ᱠᱟᱜ ᱢᱮ᱾ ᱟᱨ ᱪᱮᱫ ᱤᱧ ᱢᱮᱱᱟ? ᱵᱟᱹᱧ ᱨᱚᱲ ᱫᱟᱲᱮᱭᱟᱜᱼᱟ᱾ ᱵᱟᱢ ᱨᱚᱲ ᱫᱟᱲᱮᱭᱟᱜᱼᱟ? ᱵᱟᱝ᱾ ᱦᱮᱸ᱾ ᱵᱷᱤᱰᱤᱭᱳ ᱨᱮ ᱵᱟᱹᱧ ᱨᱚᱲ ᱫᱟᱲᱮᱭᱟᱜᱼᱟ᱾ ᱟᱨ ᱱᱩᱭ ᱦᱚᱸ ᱢᱮᱱᱟᱭ ᱵᱷᱤᱰᱤᱭᱳ ᱨᱮ ᱵᱟᱭ ᱨᱚᱲ ᱫᱟᱲᱮᱭᱟᱜᱼᱟ ᱚᱱᱠᱟ ᱫᱚ᱾ ᱟᱨ ᱢᱟᱱᱮ ᱚᱱᱟ ᱫᱚ ᱥᱟᱹᱨᱤ ᱠᱟᱛᱷᱟ ᱜᱮ ᱛᱟᱵᱚᱱ, ᱢᱟᱱᱮ ᱴᱟᱴᱠᱟ ᱡᱩᱫᱤ ᱵᱷᱤᱰᱤᱭᱳ ᱨᱮ ᱡᱟᱦᱟᱸᱭᱮᱢ ᱨᱚᱲ ᱦᱚᱪᱚᱭᱟ, ᱚᱱᱟ ᱫᱚ ᱨᱚᱲ ᱫᱚ ᱵᱟᱭ ᱨᱚᱲ ᱫᱟᱲᱮᱭᱟᱜ ᱜᱮᱭᱟ᱾ ᱟᱫᱚ ᱵᱟᱭ ᱨᱚᱲ ᱫᱟ, ᱢᱟᱱᱮ ᱦᱳᱭ ᱴᱷᱤᱠ ᱜᱮᱭᱟ, ᱱᱟᱯᱟᱭ ᱠᱟᱛᱷᱟ ᱜᱮ᱾ ᱟᱨ ᱚᱱᱮ ᱚᱱᱠᱟ ᱛᱟᱵᱚᱱ ᱯᱟᱹᱠᱩᱲ ᱫᱤᱥᱚᱢ ᱠᱷᱚᱱᱟᱜ ᱟᱹᱰᱤ ᱢᱟᱨᱟᱝ ᱯᱷᱮᱱ ᱯᱷᱚᱞᱳᱭᱤᱝ ᱟᱞᱮ ᱚᱲᱟᱜ ᱫᱷᱟᱹᱵᱤᱡ ᱮ ᱥᱮᱴᱮᱨ ᱞᱮᱱᱟ᱾ ᱟᱨ ᱥᱮᱴᱮᱨ ᱠᱟᱛᱮᱫ ᱤᱧ ᱦᱚᱸ ᱟᱹᱰᱤ ᱠᱩᱥᱤᱧ ᱵᱩᱡᱷᱟᱹᱣ ᱠᱮᱜᱼᱟ ᱛᱟᱵᱚᱱ᱾ ᱟᱨ ᱡᱟᱦᱟᱸ ᱛᱤᱱᱟᱹᱜ ᱢᱟᱹᱱ ᱵᱮᱵᱷᱟᱨ ᱮᱢ ᱪᱟᱞ ᱨᱮᱱᱟᱜ ᱛᱟᱦᱮᱸ ᱞᱮᱱᱟ, ᱵᱮᱥ ᱛᱮᱜᱮ ᱢᱟᱹᱱ ᱵᱮᱵᱷᱟᱨ ᱮᱢ ᱪᱟᱞ ᱠᱟᱛᱮᱫ ᱵᱤᱫᱟᱹᱭ ᱦᱩᱭᱱᱟ᱾ ᱟᱨ ᱱᱚᱝᱠᱟ ᱜᱮ ᱛᱟᱵᱚᱱ ᱟᱯᱮ ᱠᱚᱣᱟᱜ ᱜᱚᱨᱚᱡᱽ ᱫᱩᱞᱟᱹᱲ ᱡᱟᱭᱡᱩᱜᱽ ᱤᱧ ᱪᱮᱛᱟᱱ ᱨᱮ ᱛᱟᱦᱮᱱ ᱢᱟ᱾ ᱟᱨ ᱤᱧ ᱯᱟᱦᱴᱟ ᱥᱮᱫ ᱠᱷᱚᱱᱟᱜ ᱦᱚᱸ ᱟᱯᱮ ᱠᱚ ᱞᱟᱹᱜᱤᱫ ᱜᱚᱨᱚᱡᱽ ᱫᱩᱞᱟᱹᱲ ᱯᱩᱨᱟᱹ ᱵᱷᱚᱨᱯᱩᱨ ᱢᱮᱱᱟᱜ ᱜᱮᱭᱟ ᱛᱟᱵᱚᱱ᱾ ᱟᱨ ᱥᱟᱹᱨᱤ ᱛᱮᱢᱟ ᱵᱟᱞᱮ ᱠᱤᱥᱟᱹᱬ ᱜᱮᱭᱟ ᱛᱟᱵᱚᱱ, ᱟᱫᱚ ᱟᱯᱮ ᱠᱚᱣᱟᱜ ᱜᱚᱨᱚᱡᱽ ᱫᱩᱞᱟᱹᱲ ᱧᱮᱞ ᱛᱮ ᱛᱟᱵᱚᱱ ᱤᱧ ᱦᱚᱸ ᱟᱹᱰᱤ ᱠᱤᱥᱟᱹᱬ ᱞᱮᱠᱟ ᱜᱤᱧ ᱵᱩᱡᱷᱟᱹᱣᱮᱫᱼᱟ᱾ ᱟᱨ ᱤᱧ ᱢᱟ ᱚᱠᱚᱭ ᱪᱮᱛᱟᱱ ᱨᱮ ᱨᱟᱹᱜᱤ ᱟᱹᱲᱤᱥ ᱪᱮ ᱜᱚᱨᱚᱵ ᱫᱷᱚᱪᱚᱨ ᱪᱮ ᱦᱩᱰᱤᱧ ᱢᱟᱨᱟᱝ ᱧᱮᱞ ᱠᱟᱛᱮᱫ ᱢᱟᱹᱱ ᱵᱮᱵᱷᱟᱨ ᱤᱧ ᱮᱢᱟ ᱠᱚᱣᱟ, ᱚᱱᱠᱟᱱ ᱦᱚᱲ ᱢᱟ ᱤᱧ ᱢᱟ ᱵᱟᱝ ᱠᱟᱹᱱᱟᱹᱧ ᱛᱟᱵᱚᱱ᱾ ᱟᱨ ᱡᱚᱛᱚ ᱜᱮ ᱥᱮᱢ ᱨᱮᱥᱯᱮᱠᱴ ᱜᱤᱧ ᱮᱢᱟ ᱠᱚᱣᱟ᱾ ᱟᱫᱚ ᱢᱟᱱᱮ ᱦᱚᱨ ᱵᱤᱨ ᱠᱚᱨᱮ ᱡᱟᱦᱟᱸ ᱠᱚᱨᱮ ᱜᱮᱯᱮ ᱧᱟᱢᱤᱧ, ᱟᱨ ᱤᱧ ᱫᱚ ᱨᱚᱲ ᱜᱤᱭᱟᱹᱧ ᱟᱨ ᱨᱚᱲ ᱥᱟᱰᱮ ᱟᱯᱮ ᱜᱤᱭᱟᱹᱧ᱾ ᱟᱫᱚ ᱚᱱᱮ ᱚᱱᱠᱟ ᱛᱟᱵᱚᱱ ᱤᱧ ᱯᱟᱦᱴᱟ ᱥᱮᱫ ᱠᱷᱚᱱᱟᱜ ᱫᱚ ᱟᱯᱮ ᱠᱚ ᱞᱟᱹᱜᱤᱫ ᱫᱚ ᱯᱩᱨᱟᱹᱯᱩᱨᱤ ᱜᱚᱨᱚᱡᱽ ᱫᱩᱞᱟᱹᱲ, ᱯᱩᱨᱟᱹ ᱯᱷᱩᱞ ᱥᱟᱯᱳᱨᱴ ᱢᱮᱱᱟᱜᱼᱟ᱾ ᱟᱨ ᱚᱱᱮ ᱚᱱᱠᱟ ᱱᱟᱦᱟᱜ ᱪᱮᱫ ᱤᱧ ᱢᱮᱱᱟ, ᱟᱫᱚ ᱥᱟᱹᱨᱤ ᱛᱮᱢᱟ ᱵᱟᱞᱮ ᱠᱤᱥᱟᱹᱬ ᱜᱮᱭᱟ, ᱨᱮᱸᱜᱮᱡ ᱜᱮᱭᱟᱞᱮ᱾ ᱟᱯᱮ ᱠᱚᱣᱟᱜ ᱜᱚᱨᱚᱡᱽ ᱫᱩᱞᱟᱹᱲ ᱱᱚᱝᱠᱟ ᱜᱮ ᱡᱟᱭᱡᱩᱜᱽ ᱛᱟᱦᱮᱱ ᱢᱟ, ᱤᱧ ᱦᱚᱸ ᱠᱤᱥᱟᱹᱬ ᱞᱮᱠᱟᱧ ᱵᱩᱡᱷᱟᱹᱣ ᱢᱟ᱾ ᱟᱫᱚ ᱴᱷᱤᱠ ᱜᱮᱭᱟ, ᱛᱮᱦᱮᱧᱟᱜ ᱵᱷᱤᱰᱤᱭᱳ ᱡᱟᱹᱥᱛᱤ ᱵᱟᱝ ᱞᱚᱢᱵᱟ ᱠᱟᱛᱮ ᱛᱟᱵᱚᱱ ᱤᱧ ᱦᱚᱸ ᱞᱚᱜᱚᱱ ᱫᱷᱟᱨᱟᱧ ᱢᱩᱪᱟᱹᱫ ᱠᱟᱜᱼᱟ᱾ ᱟᱨ ᱪᱮᱫᱟᱜ ᱥᱮ ᱜᱟᱯᱟ ᱱᱟᱦᱟᱜ ᱯᱨᱮᱠᱴᱤᱥ ᱥᱮᱱ ᱦᱩᱭᱩᱜᱼᱟ ᱟᱞᱮ ᱴᱮᱞᱠᱳ ᱥᱴᱮᱰᱤᱭᱟᱢ᱾ ᱟᱫᱚ ᱡᱚᱢ ᱵᱟᱲᱟ ᱠᱟᱛᱮ ᱡᱟᱹᱯᱤᱫ ᱦᱩᱭᱩᱜᱼᱟ᱾ ᱟᱨ ᱛᱮᱦᱮᱧᱟᱜ ᱵᱷᱤᱰᱤᱭᱳ ᱡᱟᱹᱥᱛᱤ ᱵᱟᱝ ᱞᱚᱢᱵᱟ ᱠᱟᱛᱮ ᱱᱚᱰᱮ ᱜᱤᱧ ᱢᱩᱪᱟᱹᱫ ᱠᱟᱜ ᱠᱟᱱᱟ᱾ ᱟᱨ ᱢᱩᱪᱟᱹᱫ ᱨᱮᱢᱟ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾